ᱥᱟᱱᱟᱢ ᱠᱚ ᱡᱚᱦᱟᱨ ᱜᱮ᱾ ᱫᱮᱞᱟ ᱵᱚᱱ ᱟᱨᱦᱚᱸ ᱛᱮᱦᱮᱧ ᱟᱹᱰᱤ ᱫᱤᱱ ᱛᱟᱭᱚᱢ ᱛᱮᱦᱮᱧ ᱱᱚᱣᱟ ᱥᱚᱛᱭᱚ ᱪᱳᱭᱛᱚᱱᱭᱚ ᱥᱚᱨᱮᱱ ᱪᱮᱱᱮᱞ ᱨᱮ ᱤᱧ ᱜᱮ ᱠᱤᱥᱳᱨ ᱪᱚᱱᱫᱨᱚ ᱥᱚᱨᱮᱱ ᱥᱟᱱᱟᱢ ᱠᱚ ᱥᱟᱹᱜᱩᱱ ᱫᱟᱨᱟᱢ ᱥᱟᱶᱛᱮ ᱟᱯᱮ ᱴᱷᱮᱱ ᱤᱧᱟᱹᱜ ᱞᱟᱥᱟᱲᱦᱮᱫ ᱜᱚᱰ ᱡᱚᱦᱟᱨ ᱤᱧ ᱪᱟᱞ ᱠᱮᱜᱼᱟ᱾ ᱫᱮᱞᱟ ᱵᱚᱱ ᱩᱱᱤ ᱢᱟᱨᱟᱝ ᱵᱩᱨᱩ ᱴᱷᱮᱱ ᱜᱚᱰ ᱡᱚᱦᱟᱨ ᱠᱟᱛᱮ ᱟᱨᱦᱚᱸ ᱛᱮᱦᱮᱧᱟᱜ ᱰᱤᱥᱠᱟᱥᱚᱱ ᱱᱟᱥᱮ ᱢᱟᱲᱟᱝ ᱥᱮᱱ ᱵᱚᱱ ᱤᱫᱤᱭᱟ᱾ ᱛᱮᱦᱮᱧᱟᱜ ᱰᱤᱥᱠᱟᱥᱚᱱ ᱨᱮᱱᱟᱜ ᱩᱫᱽᱫᱮᱥᱥᱚ ᱟᱨ ᱛᱮᱦᱮᱧᱟᱜ ᱰᱤᱥᱠᱟᱥᱚᱱ ᱨᱮᱱᱟᱜ ᱥᱟᱛᱟᱢ ᱡᱟᱦᱟᱸ ᱜᱮᱵᱚᱱ ᱢᱮᱛᱟᱜ ᱠᱟᱱᱟ, ᱟᱵᱚᱣᱟᱜ ᱥᱟᱵᱡᱮᱠᱴ ᱫᱚ ᱦᱩᱭᱩᱜ ᱠᱟᱱᱟ ᱛᱮᱦᱮᱧ ᱨᱟᱭᱨᱚᱝᱯᱩᱨ ᱡᱤᱞᱟ ᱵᱷᱟᱨᱥᱮᱥ ᱢᱚᱭᱩᱨᱵᱷᱚᱸᱡᱽ ᱨᱟᱡᱽᱡᱚ᱾ ᱨᱟᱭᱨᱚᱝᱯᱩᱨ ᱡᱤᱞᱟ ᱪᱮᱫ, ᱢᱚᱭᱩᱨᱵᱷᱚᱸᱡᱽ ᱨᱟᱡᱽᱡᱚ ᱪᱮᱫ, ᱨᱟᱭᱨᱚᱝᱯᱩᱨ ᱡᱤᱞᱟ ᱚᱠᱟᱨᱮ, ᱢᱚᱭᱩᱨᱵᱷᱚᱸᱡᱽ ᱨᱟᱡᱽᱡᱚ ᱚᱠᱟᱨᱮ, ᱟᱨ ᱛᱤᱥ ᱟᱨ ᱪᱮᱫ ᱠᱷᱟᱹᱛᱤᱨ ᱛᱮ ᱨᱟᱭᱨᱚᱝᱯᱩᱨ ᱡᱤᱞᱟ ᱟᱨ ᱢᱚᱭᱩᱨᱵᱷᱚᱸᱡᱽ ᱨᱟᱡᱽᱡᱚ, ᱚᱱᱟ ᱛᱟᱞᱟᱨᱮ ᱛᱮᱦᱮᱧ ᱟᱯᱮ ᱥᱟᱢᱟᱝ ᱛᱮ ᱤᱧᱤᱧ ᱢᱮᱱ ᱤᱧ ᱟᱨᱦᱚᱸ ᱢᱤᱫᱴᱤᱡ ᱡᱤᱱᱤᱥ, ᱟᱹᱫᱤᱵᱟᱹᱥᱤ ᱯᱨᱚᱫᱮᱥ ᱱᱟᱥᱮ ᱢᱚᱱᱮ ᱨᱮᱵᱚᱱ ᱩᱭᱦᱟᱹᱨᱟ, ᱟᱨ ᱵᱟᱝ ᱟᱵᱚᱨᱮᱱ ᱜᱚᱸᱰᱩᱨᱤᱭᱟᱹ ᱨᱮ ᱡᱟᱦᱟᱸᱭ ᱠᱚ ᱥᱚᱦᱤᱫ ᱟᱠᱟᱱ ᱟᱵᱚᱨᱤᱱ, ᱟᱵᱚ ᱟᱹᱫᱤᱵᱟᱹᱥᱤ ᱨᱤᱱ ᱡᱟᱦᱟᱸᱭ ᱵᱤᱨ ᱠᱚ, ᱩᱱᱠᱩ ᱞᱟᱹᱜᱤᱫ ᱠᱚ ᱵᱟᱝᱠᱷᱟᱱ ᱱᱟᱥᱮ ᱩᱭᱦᱟᱹᱨ ᱵᱚᱱ ᱢᱟᱲᱟᱝᱟ ᱜᱚᱸᱰᱩᱨᱤᱭᱟᱹ ᱯᱨᱚᱫᱮᱥ᱾ ᱫᱮᱞᱟ ᱵᱚᱱ ᱱᱟᱥᱮᱱᱟᱜ ᱟᱵᱚᱣᱟᱜ ᱢᱚᱱᱮᱨᱮ ᱡᱟᱦᱟᱸ ᱰᱟᱣᱩᱴ ᱢᱮᱱᱟᱜᱼᱟ, ᱡᱟᱦᱟᱸ ᱟᱵᱚ ᱚᱯᱥᱳᱥ ᱨᱮ ᱛᱟᱦᱮᱱ ᱠᱟᱱᱟ, ᱛᱮᱦᱮᱧ ᱟᱵᱚ ᱵᱷᱤᱛᱨᱤ ᱡᱟᱦᱟᱸ ᱵᱷᱮᱯᱮᱜᱮᱫ ᱪᱟᱹᱞᱩᱜ ᱠᱟᱱᱟ, ᱟᱵᱚ ᱵᱷᱤᱛᱨᱤ ᱵᱷᱮᱯᱮᱜᱮᱫ ᱪᱟᱹᱞᱩᱜ ᱠᱟᱱᱟ ᱪᱮᱫ ᱡᱮ ᱟᱫᱷᱟᱱ ᱵᱚᱱ ᱢᱮᱱᱮᱜᱼᱟ, ᱟᱞᱮ ᱨᱟᱭᱨᱚᱝᱯᱩᱨ ᱯᱟᱥᱴᱟ ᱨᱮᱱ ᱦᱚᱲ, ᱵᱟᱢᱚᱱ ᱜᱷᱟᱴ ᱨᱮᱱ ᱦᱚᱲ, ᱱᱚᱛᱮ ᱯᱟᱸᱪᱯᱤᱲ ᱨᱮᱱ ᱦᱚᱲ ᱦᱚᱸ ᱛᱮᱦᱮᱧ ᱟᱞᱮ ᱞᱮ ᱠᱷᱚᱡᱚᱜ ᱠᱟᱱᱟ ᱡᱤᱞᱟ᱾ ᱢᱚᱭᱩᱨᱵᱷᱚᱸᱡᱽ ᱨᱟᱡᱽᱡᱚ ᱨᱮ ᱛᱮᱦᱮᱧ, ᱥᱚᱨᱤ, ᱤᱠᱟᱹ ᱠᱟᱹᱧ ᱯᱮ, ᱢᱚᱭᱩᱨᱵᱷᱚᱸᱡᱽ ᱨᱟᱡᱽᱡᱚ ᱮᱦᱚᱵ ᱨᱮᱜᱤᱧ ᱢᱮᱱ ᱠᱮᱜᱼᱟ᱾ ᱢᱚᱭᱩᱨᱵᱷᱚᱸᱡᱽ ᱡᱤᱞᱟ ᱨᱮ ᱟᱞᱮ ᱛᱮᱦᱮᱧ ᱨᱟᱹᱥᱠᱟᱹ ᱵᱟᱹᱱᱩᱜ ᱠᱷᱟᱹᱛᱤᱨ ᱛᱮᱦᱮᱧ ᱟᱞᱮ ᱞᱮ ᱠᱷᱚᱡᱚᱜ ᱠᱟᱱᱟ ᱟᱨ ᱢᱤᱫᱴᱤᱡ ᱡᱤᱞᱟ᱾ ᱪᱮᱫ ᱪᱤᱠᱟ ᱛᱮᱦᱮᱧ ᱟᱞᱮ ᱟᱨ ᱢᱤᱫᱴᱤᱡ ᱡᱤᱞᱟ ᱞᱮ ᱠᱷᱚᱡᱚᱜ ᱠᱟᱱᱟ? ᱪᱮᱫ ᱮᱴᱠᱮᱴᱚᱬᱮ ᱦᱩᱭᱩᱜ ᱛᱮ, ᱪᱮᱫ ᱟᱱᱟᱴ ᱦᱩᱭᱩᱜ ᱠᱟᱱᱛᱮ, ᱪᱮᱫ ᱚᱥᱩᱵᱤᱫᱷᱟ ᱦᱩᱭᱩᱜ ᱠᱟᱱᱛᱮ ᱟᱞᱮ ᱨᱟᱭᱨᱚᱝᱯᱩᱨ ᱡᱤᱞᱟ ᱞᱮ ᱠᱷᱚᱡᱚᱜ ᱠᱟᱱᱟ? ᱱᱚᱣᱟ ᱦᱚᱸ ᱢᱤᱫᱴᱤᱡ ᱢᱟᱱᱮ ᱛᱮᱦᱮᱧ ᱟᱵᱚ ᱡᱚᱛᱚ ᱦᱚᱲ ᱛᱮᱜᱮ ᱪᱤᱱᱛᱟᱹ ᱞᱟᱹᱠᱛᱤ ᱠᱟᱱᱟ᱾ ᱛᱮᱦᱮᱧ ᱵᱟᱨᱤᱯᱚᱫᱟ ᱨᱮ ᱦᱩᱭᱮᱱ, ᱵᱟᱨᱤᱯᱚᱫᱟ ᱨᱮᱱ ᱟᱵᱚᱨᱮᱱ ᱵᱚᱭᱦᱟ ᱠᱚ ᱦᱩᱭᱮᱱ, ᱩᱫᱽᱲᱟ ᱨᱮᱱ ᱟᱵᱚ ᱵᱚᱭᱦᱟ ᱠᱚ ᱦᱩᱭ ᱞᱮᱱ, ᱞᱚᱠᱠᱷᱤᱯᱚᱫᱟ ᱨᱮᱱ ᱟᱵᱚ ᱵᱚᱭᱦᱟ ᱠᱚ ᱦᱩᱭᱮᱱ, ᱪᱮ ᱟᱨ ᱵᱟᱝ ᱢᱚᱨᱫᱟ ᱨᱮᱱ ᱠᱚ ᱦᱩᱭᱮᱱ, ᱛᱮᱦᱮᱧ ᱡᱚᱛᱚ ᱠᱚ ᱛᱮᱜᱮ ᱛᱮᱦᱮᱧ ᱟᱯᱮ ᱦᱚᱸ ᱩᱭᱦᱟᱹᱨ ᱯᱮ᱾ ᱛᱮᱦᱮᱧ ᱟᱞᱮ ᱵᱟᱢᱚᱱ ᱜᱷᱟᱴᱤ ᱦᱚᱲ ᱫᱚᱞᱮ ᱠᱷᱚᱡᱚᱜ ᱠᱟᱱᱟ ᱨᱟᱭᱨᱚᱝᱯᱩᱨ ᱡᱤᱞᱟ, ᱢᱮᱱᱠᱷᱟᱱ ᱛᱮᱦᱮᱧ ᱟᱯᱮ ᱫᱚᱯᱮ ᱵᱤᱨᱳᱫᱷᱮᱜᱼᱟ᱾ ᱵᱟᱨᱤᱯᱚᱫᱟ ᱠᱷᱚᱱᱟᱜ ᱮᱦᱚᱵ ᱠᱟᱛᱮ, ᱩᱫᱽᱲᱟ ᱠᱷᱚᱱᱟᱜ ᱮᱦᱚᱵ ᱠᱟᱛᱮ, ᱠᱚᱯᱛᱤᱠᱚᱛᱟ ᱠᱷᱚᱱᱟᱜ ᱮᱦᱚᱵ ᱠᱟᱛᱮ, ᱢᱚᱨᱫᱟ ᱜᱚᱴᱟ ᱨᱮᱱ ᱦᱚᱲ ᱜᱮ ᱛᱮᱦᱮᱧ ᱟᱵᱚ ᱟᱹᱫᱤᱵᱟᱹᱥᱤ ᱠᱚ ᱛᱮᱦᱮᱧ ᱟᱯᱮ ᱠᱚ ᱟᱞᱮ ᱥᱟᱢᱟᱝ ᱛᱮᱯᱮ ᱦᱤᱡᱩᱜ ᱠᱟᱱᱟ ᱟᱞᱮ ᱨᱟᱭᱨᱚᱝᱯᱩᱨ ᱡᱤᱞᱟ ᱵᱤᱨᱳᱫᱷ ᱛᱮ᱾ ᱛᱮᱦᱮᱧ ᱟᱯᱮ ᱟᱞᱮ ᱥᱟᱢᱟᱝ ᱛᱮᱯᱮ ᱟᱹᱜᱩᱭᱟ ᱪᱮᱫ ᱪᱮ ᱵᱟᱝᱟ ᱢᱚᱭᱩᱨᱵᱷᱚᱸᱡᱽ ᱨᱟᱡᱽᱡᱚ᱾ ᱢᱚᱭᱩᱨᱵᱷᱚᱸᱡᱽ ᱫᱚ ᱢᱤᱫᱴᱤᱡ ᱨᱟᱡᱽᱡᱚ ᱞᱮᱠᱟ ᱛᱮᱜᱮ ᱵᱚᱱ ᱫᱟᱹᱵᱤᱭᱟ᱾ ᱨᱟᱭᱨᱚᱝᱯᱩᱨ ᱡᱤᱞᱟ ᱫᱚ ᱵᱟᱵᱚᱱ ᱵᱟᱹᱜᱤᱭᱟ᱾ ᱤᱧ ᱚᱞ ᱛᱮᱦᱚᱸ ᱟᱯᱮ ᱠᱚ ᱥᱟᱢᱱᱟ ᱛᱮ ᱢᱤᱫ ᱠᱩᱠᱞᱤᱧ ᱟᱹᱜᱩ ᱟᱠᱟᱫᱟᱹᱧ᱾ ᱛᱮᱦᱮᱧ ᱨᱚᱲ ᱛᱮᱦᱚᱸ ᱚᱱᱟ ᱠᱩᱠᱞᱤ ᱛᱮᱦᱮᱧ ᱟᱯᱮ ᱠᱚ ᱥᱟᱢᱟᱝ ᱛᱮᱧ ᱟᱹᱜᱩᱭᱮᱫᱼᱟ᱾ ᱛᱮᱦᱮᱧ ᱟᱵᱚ ᱵᱚᱱ ᱠᱷᱚᱡᱚᱜᱚᱜ ᱠᱟᱱᱟ, ᱵᱟᱠᱷᱟᱱ ᱟᱯᱮ ᱯᱮ ᱢᱮᱱᱮᱫ, ᱵᱟᱝ ᱟᱞᱮ ᱞᱮ ᱢᱮᱱᱮᱫ, ᱵᱟᱝ ᱟᱞᱮᱨᱮᱱ ᱦᱚᱲ ᱠᱚ ᱢᱮᱱᱮᱫ, ᱢᱚᱭᱩᱨᱵᱷᱚᱸᱡᱽ ᱨᱟᱡᱽᱡᱚ᱾ ᱢᱚᱭᱩᱨᱵᱷᱚᱸᱡᱽ ᱨᱟᱡᱽᱡᱚ ᱪᱮᱫ ᱪᱤᱠᱟᱹ ᱯᱮ ᱢᱮᱱᱮᱫᱼᱟ? ᱤᱧᱟᱹᱜ ᱢᱮᱱ ᱫᱚ ᱮᱛᱚᱦᱚᱵ ᱠᱩᱥᱪᱮᱱ ᱤᱧᱟᱹᱜ ᱟᱯᱮ ᱴᱷᱮᱱ ᱦᱩᱭᱩᱜ ᱠᱟᱱᱟ, ᱢᱚᱭᱩᱨᱵᱷᱚᱸᱡᱽ ᱨᱟᱡᱽᱡᱚ ᱪᱮᱫ ᱪᱤᱠᱟᱹ ᱯᱮ ᱢᱮᱱᱮᱫᱼᱟ? ᱱᱳ ᱰᱟᱣᱩᱴ, ᱤᱧᱟᱹᱜ ᱦᱚᱸ ᱢᱤᱫᱴᱤᱡ, ᱢᱟᱱᱮ, ᱛᱮᱦᱮᱧ ᱤᱧᱟᱹᱜ ᱩᱭᱦᱟᱹᱨ ᱢᱟᱲᱟᱝ ᱟᱯᱮ ᱠᱚ ᱥᱟᱢᱟᱝ ᱛᱮ ᱤᱧ ᱥᱚᱫᱚᱨ ᱟᱹᱜᱩᱭᱮᱫᱟᱹᱧ᱾ ᱚᱱᱠᱟ ᱜᱮ ᱦᱚᱲ ᱠᱚ ᱠᱚᱢᱮᱱᱴ ᱟᱹᱧ ᱠᱟᱱ ᱛᱟᱦᱮᱱᱟ, ᱵᱟᱝᱟ ᱪᱮᱫ ᱡᱮ ᱟᱢ ᱦᱚᱸ ᱢᱤᱫ ᱫᱤᱱ ᱦᱤᱞᱳᱜ ᱱᱚᱣᱟ ᱠᱟᱛᱷᱟ ᱨᱮ ᱛᱟᱢ ᱥᱚᱦᱚᱢᱚᱛᱤ ᱛᱟᱦᱮᱸ ᱞᱮᱱᱟ᱾ ᱥᱟᱹᱜᱩᱱ ᱜᱮ, ᱥᱟᱹᱜᱩᱱ ᱫᱟᱨᱟᱢ ᱩᱱᱠᱤᱱ ᱵᱚᱭᱦᱟ ᱡᱟᱦᱟᱸᱭ ᱤᱧ ᱠᱤᱱ ᱠᱚᱢᱮᱱᱴ ᱟᱹᱫᱤᱧ ᱛᱟᱦᱮᱸᱫ᱾ ᱱᱟᱯᱟᱭ ᱜᱮ, ᱤᱧ ᱦᱚᱧ ᱥᱟᱯᱳᱨᱴ ᱞᱮᱫ ᱜᱮᱭᱟ, ᱤᱧ ᱦᱚᱧ ᱮᱠᱢᱚᱛ ᱞᱮᱱ ᱜᱮᱭᱟ, ᱤᱧ ᱦᱚᱧ ᱥᱚᱦᱢᱚᱛ ᱞᱮᱱ ᱜᱮᱭᱟ ᱚᱱᱟ ᱠᱟᱛᱷᱟ ᱨᱮ᱾ ᱢᱮᱱᱠᱷᱟᱱ ᱛᱮᱦᱮᱧ ᱚᱸᱰᱮ ᱠᱷᱚᱱᱟᱜ ᱱᱟᱥᱮ ᱪᱤᱱᱛᱟᱹ ᱛᱤᱧ ᱱᱟᱥᱮ ᱟᱨᱚ ᱜᱟᱹᱦᱤᱨ ᱥᱮᱱ ᱤᱫᱤ ᱠᱤᱧ, ᱱᱟᱥᱮ ᱡᱤᱞᱤᱧ ᱥᱮᱱ ᱤᱧ ᱩᱭᱦᱟᱹᱨ ᱠᱤᱧ᱾ ᱩᱭᱦᱟᱹᱨ ᱩᱭᱦᱟᱹᱨ ᱛᱮ ᱟᱹᱰᱤ ᱜᱟᱱ ᱜᱤᱧ ᱩᱭᱦᱟᱹᱨ ᱥᱮᱴᱮᱨ ᱠᱮᱜᱼᱟ᱾ ᱢᱮᱱᱠᱷᱟᱱ ᱛᱮᱦᱮᱧ ᱤᱧ ᱱᱚᱣᱟ ᱥᱤᱫᱽᱫᱷᱟᱱᱛᱚ ᱨᱤᱧ ᱦᱮᱡ ᱮᱱᱟᱹᱧ, ᱛᱮᱦᱮᱧ ᱡᱩᱫᱤ ᱟᱞᱮ ᱞᱮ ᱠᱷᱚᱡᱚᱜᱚᱜ ᱠᱟᱱᱟ, ᱛᱮᱦᱮᱧ ᱟᱞᱮ ᱞᱮ ᱠᱷᱚᱡᱚᱜᱚᱜ ᱠᱟᱱᱟ, ᱪᱮᱫᱟᱜ ᱠᱷᱚᱡᱚᱜ ᱠᱟᱱᱟ ᱫᱚ ᱵᱟᱝ, ᱡᱩᱫᱤ ᱟᱞᱮ ᱞᱮ ᱠᱷᱚᱡᱚᱜᱚᱜ ᱠᱟᱱᱟ ᱢᱚᱭᱩᱨᱵᱷᱚᱸᱡᱽ ᱢᱤᱫᱴᱤᱡ ᱨᱟᱡᱽᱡᱚ ᱞᱮᱠᱟᱛᱮ ᱵᱚᱱ ᱫᱚᱦᱚᱭᱟ ᱢᱮᱱᱛᱮ, ᱦᱮᱸ, ᱛᱮᱦᱮᱧ ᱤᱧᱟᱹᱜ ᱢᱚᱱᱮ ᱨᱮ ᱢᱤᱫᱴᱤᱡ ᱠᱩᱠᱞᱤ ᱦᱮᱡ ᱮᱱᱟ, ᱤᱧᱟᱹᱜ ᱢᱚᱱᱮ ᱨᱮ ᱠᱩᱥᱪᱤᱱ ᱦᱮᱡ ᱮᱱᱟ, ᱛᱮᱦᱮᱧ ᱟᱞᱮ ᱢᱚᱭᱩᱨᱵᱷᱚᱸᱡᱽ ᱨᱟᱡᱽᱡᱚ ᱞᱮ ᱠᱷᱚᱡᱚᱜᱼᱟ ᱫᱚ ᱛᱮᱦᱮᱧ ᱟᱹᱫᱤᱵᱟᱹᱥᱤᱭᱟᱜ ᱥᱟᱨᱛᱷᱚ ᱦᱟᱥᱚᱞ ᱞᱟᱹᱜᱤᱫ ᱛᱮ, ᱟᱹᱫᱤᱵᱟᱹᱥᱤ ᱠᱚᱣᱟᱜ ᱵᱷᱟᱹᱞᱟᱹᱭ ᱞᱟᱹᱜᱤᱫ ᱛᱮ, ᱪᱮ ᱥᱟᱱᱛᱟᱲ ᱠᱚᱣᱟᱜ ᱵᱷᱟᱹᱞᱟᱹᱭ ᱞᱟᱹᱜᱤᱫ ᱛᱮ, ᱪᱮ ᱚᱱᱞᱤ ᱥᱟᱱᱛᱟᱲ ᱞᱟᱹᱜᱤᱫ, ᱪᱮ ᱱᱚᱰᱮ ᱢᱚᱭᱩᱨᱵᱷᱚᱸᱡᱽ ᱨᱮ ᱢᱮᱱᱟᱜ ᱟᱠᱟᱫ ᱠᱚ ᱥᱟᱱᱛᱟᱲ, ᱞᱟᱲᱠᱟ, ᱢᱟᱦᱞᱮ, ᱢᱩᱰᱟᱹ, ᱵᱷᱩᱭᱟᱹ, ᱵᱟᱹᱛᱩᱲᱤ, ᱪᱷᱟᱹᱛᱤᱠ, ᱯᱟᱴᱚᱠ, ᱫᱤᱠᱩ, ᱯᱩᱥᱤ, ᱮᱢᱟᱱ ᱛᱮᱢᱟᱱ ᱡᱟᱦᱟᱸ ᱛᱤᱱᱟᱹᱜ ᱜᱮ ᱢᱮᱱᱟᱜ ᱟᱠᱟᱫ ᱠᱚ, ᱩᱱᱠᱩ ᱞᱟᱹᱜᱤᱫ ᱛᱮ? ᱚᱠᱚᱭ ᱞᱟᱹᱜᱤᱫ ᱛᱮ ᱛᱮᱦᱮᱧ ᱱᱚᱣᱟ ᱰᱤᱢᱟᱱᱰ ᱦᱤᱡᱩᱜ ᱠᱟᱱᱟ? ᱟᱨ ᱚᱠᱚᱭ ᱠᱚ ᱤᱫᱤ ᱠᱟᱛᱮ ᱛᱮᱦᱮᱧ ᱟᱞᱮ ᱱᱚᱣᱟ ᱰᱤᱢᱟᱱᱰ ᱞᱮ ᱟᱹᱜᱩᱭᱟ? ᱢᱮᱱᱠᱷᱟᱱ ᱤᱧ ᱢᱟ ᱢᱤᱫᱴᱮᱡ ᱡᱤᱱᱤᱥ ᱥᱤᱫᱽᱫᱷᱟᱱᱛᱚ ᱮᱱᱟ, ᱪᱮᱫ ᱡᱮ ᱵᱟᱝᱟ, ᱡᱩᱫᱤ ᱡᱟᱦᱟᱸ ᱦᱤᱞᱳᱜ ᱜᱮ ᱫᱟᱹᱵᱤ ᱦᱤᱡᱩᱜᱼᱟ, ᱫᱟᱹᱵᱤ ᱞᱮ ᱟᱹᱜᱩᱭᱟ, ᱛᱮᱦᱮᱧ ᱟᱞᱮ ᱠᱷᱚᱱ ᱟᱹᱫᱤᱵᱟᱹᱥᱤ ᱠᱚ ᱛᱮᱦᱮᱧ ᱥᱟᱢᱟᱝ ᱛᱮᱞᱮ ᱦᱤᱡᱩᱜ ᱠᱟᱱᱟ ᱟᱹᱫᱤᱵᱟᱹᱥᱤᱭᱟᱜ ᱥᱣᱟᱨᱛᱷᱚ ᱞᱟᱹᱜᱤᱫ ᱛᱮ, ᱟᱹᱫᱤᱵᱟᱹᱥᱤᱭᱟᱜ ᱱᱟᱥᱮ ᱥᱣᱟᱨᱛᱷᱚ ᱦᱟᱥᱚᱞᱚᱜ ᱞᱟᱹᱜᱤᱫ ᱛᱮ᱾ ᱚᱠᱟ ᱨᱮᱪᱚ ᱟᱹᱫᱤᱵᱟᱹᱥᱤ ᱠᱚ ᱛᱮᱦᱮᱧ ᱟᱱᱟᱴ ᱮᱴᱠᱮᱴᱚᱬᱮ ᱢᱮᱱᱟᱜ ᱟᱠᱟᱫ ᱞᱮ ᱠᱷᱟᱹᱛᱤᱨ ᱛᱮᱜᱮ ᱛᱮᱦᱮᱧ ᱟᱞᱮ ᱱᱚᱣᱟ ᱨᱟᱡᱽᱡᱚ ᱫᱟᱹᱵᱤ ᱦᱩᱭᱩᱜ ᱠᱟᱱᱟ᱾ ᱡᱩᱫᱤ ᱚᱱᱟ ᱦᱩᱭᱩᱜ ᱠᱟᱱᱟ, ᱛᱮᱦᱮᱧ ᱠᱟ ᱟᱹᱫᱤᱵᱟᱹᱥᱤ ᱩᱭᱦᱟᱹᱨ ᱪᱮᱫᱟᱜ ᱵᱟᱞᱮ ᱥᱮᱬᱟᱭᱟ? ᱟᱹᱫᱤᱵᱟᱹᱥᱤ ᱠᱚ ᱡᱩᱫᱤ ᱞᱮ ᱡᱩᱢᱤᱫᱚᱜ ᱠᱟᱱᱟ, ᱛᱮᱦᱮᱧ ᱟᱹᱫᱤᱵᱟᱹᱥᱤ ᱩᱭᱦᱟᱹᱨ ᱪᱮᱫᱟᱜ ᱵᱟᱞᱮ ᱥᱮᱬᱟᱭᱟ? ᱟᱹᱫᱤᱵᱟᱹᱥᱤ ᱠᱚ ᱞᱟᱹᱜᱤᱫ ᱪᱮᱫᱟᱜ ᱵᱟᱞᱮ ᱠᱟᱹᱢᱤᱭᱟ? ᱟᱹᱫᱤᱵᱟᱹᱥᱤ ᱠᱚ ᱤᱫᱤ ᱠᱟᱛᱮ ᱡᱮᱛᱮ ᱵᱮᱲᱮ ᱠᱚᱨᱟᱣᱮᱫᱼᱟ, ᱟᱹᱫᱤᱵᱟᱹᱥᱤ ᱞᱟᱹᱜᱤᱫ ᱞᱮ ᱩᱭᱦᱟᱹᱨᱮᱜᱼᱟ, ᱟᱹᱫᱤᱵᱟᱹᱥᱤ ᱞᱮᱠᱟᱛᱮ ᱪᱮᱫᱟᱜ ᱵᱟᱭ ᱦᱩᱭᱩᱜᱼᱟ? ᱩᱭᱦᱟᱹᱨ ᱢᱟᱛᱟᱣ, ᱴᱷᱤᱠᱟᱹᱭ ᱢᱮ ᱱᱟᱜ ᱨᱚᱲ ᱛᱮᱫ ᱛᱤᱧ᱾ ᱟᱹᱫᱤᱵᱟᱹᱥᱤ ᱠᱚ ᱤᱫᱤ ᱠᱟᱛᱮ, ᱟᱹᱫᱤᱵᱟᱹᱥᱤ ᱠᱚ ᱞᱟᱹᱜᱤᱫ ᱛᱮ ᱡᱩᱫᱤ ᱞᱮ ᱩᱭᱦᱟᱹᱨᱮᱜᱼᱟ, ᱡᱩᱫᱤ ᱵᱚᱱ ᱩᱭᱦᱟᱹᱨᱮᱜᱼᱟ ᱟᱹᱫᱤᱵᱟᱹᱥᱤ ᱞᱟᱹᱜᱤᱫ ᱛᱮ, ᱮᱱᱠᱷᱟᱱ ᱟᱵᱚ ᱫᱚ ᱟᱹᱫᱤᱵᱟᱹᱥᱤ ᱞᱮᱠᱟᱛᱮ ᱱᱚᱣᱟ ᱫᱤᱥᱚᱢ ᱵᱚᱱ ᱛᱮᱭᱟᱨᱟ, ᱨᱟᱡᱽᱡᱚ ᱵᱚᱱ ᱛᱮᱭᱟᱨᱟ, ᱪᱮ ᱟᱵᱚ ᱫᱚ ᱩᱱᱠᱩ ᱪᱷᱟᱹᱛᱤᱠ ᱯᱟᱴᱚᱠᱟᱜ ᱩᱢᱩᱞ ᱨᱮ ᱛᱟᱦᱮᱸ ᱠᱟᱛᱮ ᱫᱤᱠᱩ ᱯᱩᱥᱤ ᱞᱮᱠᱟᱛᱮ ᱟᱵᱚ ᱫᱚ ᱨᱟᱡᱽᱡᱚ ᱵᱚᱱ ᱠᱷᱚᱡᱚᱜᱚᱜᱼᱟ? ᱠᱩᱠᱞᱤ, ᱟᱹᱰᱤ ᱢᱟᱨᱟᱝ ᱠᱩᱠᱞᱤ᱾ ᱱᱚᱜᱼᱚᱭ ᱱᱚᱝᱠᱟᱱ ᱦᱩᱲᱟᱹᱜ ᱨᱮᱱᱟᱜ ᱠᱩᱠᱞᱤ ᱡᱩᱫᱤ ᱵᱟᱝ ᱵᱚᱱ ᱥᱚᱢᱟᱫᱷᱟᱱ ᱫᱟᱲᱮᱭᱟᱜᱼᱟ, ᱛᱮᱦᱮᱧ ᱟᱵᱚ ᱵᱷᱤᱛᱟᱹᱨ ᱡᱩᱢᱤᱫ ᱦᱚᱸ ᱵᱟᱭ ᱦᱤᱡᱩᱜᱼᱟ, ᱡᱮ ᱡᱤᱛᱠᱟᱹᱨ ᱦᱚᱸ ᱵᱟᱝ ᱵᱚᱱ ᱫᱟᱲᱮᱭᱟᱜᱼᱟ᱾ ᱟᱵᱚ ᱫᱚ ᱞᱮᱵᱮᱫ ᱚᱪᱚ ᱨᱮᱜᱮ ᱵᱚᱱ ᱛᱟᱦᱮᱱᱟ᱾ ᱡᱟᱣ ᱫᱤᱱ ᱞᱮᱠᱟᱜᱮ ᱟᱵᱚ ᱫᱚ ᱞᱟᱛᱟᱨ ᱨᱮᱜᱮ ᱵᱚᱱ ᱛᱟᱦᱮᱱᱟ᱾ ᱪᱮᱛᱟᱱ ᱥᱮᱱ ᱩᱭᱦᱟᱹᱨ ᱛᱟᱵᱚ ᱵᱟᱝ ᱵᱚᱱ ᱞᱟᱦᱟᱭᱟ, ᱵᱟᱝ ᱵᱚᱱ ᱨᱟᱠᱟᱵ ᱫᱟᱲᱮᱭᱟᱜᱼᱟ᱾ ᱢᱤᱫᱴᱤᱡ ᱡᱤᱱᱤᱥ ᱤᱧ ᱢᱮᱛᱟ ᱯᱮ ᱠᱟᱱᱟ, ᱡᱚᱛᱚ ᱠᱚ ᱥᱟᱢᱟᱝ ᱨᱮ ᱛᱮᱦᱮᱧ ᱟᱨᱦᱚᱸ ᱢᱤᱫᱴᱤᱡ, ᱢᱟᱱᱮ, ᱠᱤᱪᱷᱩ ᱰᱚᱠᱩᱢᱮᱱᱴᱥ ᱟᱹᱜᱩ ᱠᱟᱛᱮ ᱟᱯᱮ ᱠᱚ ᱥᱟᱢᱟᱝ ᱛᱮᱧ ᱦᱮᱡ ᱟᱠᱟᱱᱟ ᱛᱮᱦᱮᱧ᱾ ᱢᱤᱢᱤᱫᱴᱤᱡ ᱰᱚᱠᱩᱢᱮᱱᱴᱥ ᱱᱚᱝᱠᱟ ᱦᱚᱸ ᱢᱤᱫᱴᱤᱡ ᱟᱵᱚᱨᱮᱱ ᱦᱚᱲ ᱠᱚᱴᱷᱮᱱ ᱛᱮᱦᱮᱧ ᱵᱷᱮᱡᱟ ᱦᱩᱭ ᱞᱮᱱ ᱜᱮᱭᱟ᱾ ᱢᱤᱫᱴᱤᱡ ᱦᱚᱲ ᱟᱠᱚᱣᱟᱜ ᱩᱛᱛᱚᱨ ᱦᱮᱡ ᱮᱱᱟ ᱪᱮᱫ ᱡᱮ, ᱵᱟᱝ, ᱚᱱᱟ ᱫᱚ ᱢᱤᱫᱴᱤᱡ ᱯᱷᱮᱠ ᱰᱚᱠᱩᱢᱮᱱᱴ, ᱯᱷᱮᱠ DTP᱾ ᱜᱚᱢᱠᱮ, ᱡᱩᱫᱤ ᱪᱮᱫ ᱱᱚᱣᱟ ᱱᱩᱱᱟᱹᱜ ᱢᱟᱨᱟᱝ ᱢᱟᱨᱟᱝ ᱯᱮᱡᱽ ᱚᱠᱟ ᱠᱷᱚᱱᱟᱜ ᱢᱤᱫᱴᱤᱡ ᱤᱛᱤᱦᱟᱥ ᱠᱷᱚᱱᱟᱜ ᱡᱩᱫᱤ ᱵᱟᱢ ᱠᱟᱞᱮᱠᱥᱚᱱ ᱞᱮᱠᱷᱟᱱ, ᱥᱮᱫᱟᱭ ᱦᱚᱲ ᱠᱚᱣᱟᱜ, ᱩᱱᱫᱤᱱ ᱦᱚᱲ ᱠᱚ ᱴᱷᱮᱱ ᱠᱷᱚᱱᱟᱜ ᱡᱩᱫᱤ ᱵᱟᱢ ᱠᱟᱞᱮᱠᱥᱚᱱ ᱞᱮᱠᱷᱟᱱ, ᱱᱚᱝᱠᱟᱱ ᱰᱚᱠᱩᱢᱮᱱᱴ ᱯᱨᱤᱯᱮᱭᱟᱨ ᱦᱚᱸ ᱢᱩᱥᱠᱤᱞ ᱜᱮᱭᱟ᱾ ᱛᱮᱦᱮᱧ ᱡᱟᱦᱟᱸ ᱟᱵᱚ ᱠᱚ ᱛᱟᱞᱟᱛᱮ ᱨᱟᱭᱨᱚᱝᱯᱩᱨ ᱡᱤᱞᱟ ᱦᱤᱡᱩᱜ ᱠᱟᱱ ᱠᱷᱟᱱ, ᱛᱮᱦᱮᱧ ᱟᱵᱚᱨᱮᱱ ᱦᱚᱲ ᱠᱚ, ᱟᱵᱚᱨᱮᱱ ᱵᱚᱭᱦᱟ ᱠᱚ ᱛᱮᱦᱮᱧ ᱠᱚ ᱢᱮᱱᱮᱜᱼᱟ, ᱵᱟᱝᱟ, ᱡᱳᱨᱫᱟᱨ ᱟᱵᱚᱱ ᱢᱚᱭᱩᱨᱵᱷᱚᱸᱡᱽ ᱨᱟᱡᱽᱡᱚ ᱟᱱᱫᱳᱞᱚᱱ ᱜᱮ᱾ ᱩᱱᱠᱩ ᱵᱚᱭᱦᱟ ᱜᱮ ᱛᱮᱦᱮᱧ ᱤᱧ ᱠᱩᱞᱤ ᱠᱚᱣᱟᱹᱧ, ᱡᱟᱦᱟᱸᱭ ᱵᱚᱭᱦᱟ ᱠᱚ ᱛᱮᱦᱮᱧ ᱟᱵᱚ ᱞᱟᱹᱜᱤᱫ ᱡᱩᱫᱤ, ᱟᱹᱫᱤᱵᱟᱹᱥᱤ ᱞᱟᱹᱜᱤᱫ ᱡᱩᱫᱤ ᱟᱠᱚ ᱵᱷᱟᱹᱞᱟᱹᱭ ᱠᱚ ᱠᱷᱚᱡᱚᱜᱚᱜ ᱠᱟᱱᱟ, ᱤᱧ ᱟᱠᱚ ᱴᱷᱮᱱ ᱦᱚᱸ ᱢᱤᱫᱴᱤᱡ ᱱᱚᱣᱟ ᱤᱧᱟᱹᱜ ᱵᱷᱤᱰᱤᱭᱳ ᱫᱚᱨ ᱛᱮ ᱟᱠᱚ ᱴᱷᱮᱱ ᱵᱟᱨᱛᱟᱧ ᱥᱮᱴᱮᱨ ᱥᱟᱱᱟᱧ ᱠᱟᱱᱟ᱾ ᱟᱹᱫᱤᱵᱟᱹᱥᱤ ᱠᱚ ᱞᱟᱹᱜᱤᱫ ᱡᱩᱫᱤ ᱵᱚᱱ ᱠᱷᱚᱡᱚᱜᱚᱜ ᱠᱟᱱᱟ, ᱮᱛᱚᱦᱚᱵ ᱨᱮ ᱟᱵᱚ ᱵᱚᱱ ᱩᱭᱦᱟᱹᱨ ᱢᱟ, ᱢᱚᱭᱩᱨᱵᱷᱚᱸᱡᱽ ᱨᱮ ᱚᱠᱚᱭᱟᱜ ᱯᱚᱯᱩᱞᱮᱥᱚᱱ ᱡᱟᱹᱥᱛᱤᱭᱟ? ᱟᱹᱫᱤᱵᱟᱹᱥᱤ ᱠᱚᱣᱟᱜ ᱯᱚᱯᱩᱞᱮᱥᱚᱱ ᱡᱟᱹᱥᱛᱤᱭᱟ ᱪᱮ ᱫᱤᱠᱩ ᱯᱩᱥᱤᱭᱟᱜ ᱯᱚᱯᱩᱞᱮᱥᱚᱱ ᱡᱟᱹᱥᱛᱤᱭᱟ? ᱩᱱᱫᱤᱱ ᱢᱟ, ᱛᱮᱦᱮᱧ ᱵᱟᱫ ᱠᱟᱜ ᱢᱟ, ᱥᱟᱫᱷᱤᱱᱚᱛᱟ ᱢᱟᱲᱟᱝ ᱨᱮᱱᱟᱜ ᱠᱟᱛᱷᱟ ᱡᱮᱛᱮ ᱵᱚᱱ ᱨᱟᱠᱟᱵᱮᱜᱼᱟ, 1900 ᱢᱚᱥᱤᱦᱟ ᱠᱷᱚᱱᱟᱜ ᱟᱵᱚ ᱩᱭᱦᱟᱹᱨ ᱵᱚᱱ ᱟᱹᱜᱩᱭᱟ᱾ ᱚᱱᱟ ᱵᱮᱲᱟ ᱨᱮ ᱟᱵᱚ ᱢᱚᱭᱩᱨᱵᱷᱚᱸᱡᱽ ᱫᱚ ᱟᱹᱫᱤᱵᱟᱹᱥᱤ ᱠᱚᱣᱟᱜ ᱥᱚᱝᱠᱷᱟ ᱡᱟᱹᱥᱛᱤ ᱛᱟᱦᱮᱸ ᱪᱮ ᱱᱩᱠᱩ ᱫᱤᱠᱩ ᱠᱚᱣᱟᱜ ᱥᱚᱝᱠᱷᱟ ᱡᱟᱹᱥᱛᱤ ᱛᱟᱦᱮᱸ? ᱚᱠᱚᱭ ᱡᱟᱹᱥᱛᱤ ᱵᱚᱱ ᱛᱟᱦᱮᱸᱜᱼᱟ? ᱡᱚᱛᱚ ᱦᱚᱲ ᱜᱮᱵᱚᱱ ᱢᱮᱱᱮᱜᱼᱟ, ᱡᱚᱛᱚ ᱦᱚᱲ ᱜᱮᱵᱚᱱ ᱩᱭᱦᱟᱹᱨᱮᱜᱼᱟ, ᱟᱨ ᱵᱚᱱ ᱴᱷᱤᱠᱟᱹᱭᱮᱫ ᱜᱮᱭᱟ ᱵᱚᱱ, ᱢᱚᱭᱩᱨᱵᱷᱚᱸᱡᱽ ᱨᱮᱫᱚ ᱟᱹᱫᱤᱵᱟᱹᱥᱤᱭᱟᱜ ᱥᱚᱝᱠᱷᱭᱟ ᱜᱮ ᱡᱟᱹᱥᱛᱤᱭᱟ᱾ ᱛᱟᱦᱮᱸ ᱠᱟᱱᱟ, ᱢᱮᱱᱟᱜ ᱟᱠᱟᱫ, ᱯᱟᱞᱮ ᱦᱤᱡᱩᱜ ᱠᱟᱱ ᱫᱤᱱ ᱨᱮᱦᱚᱸ ᱯᱟᱞᱮ ᱡᱟᱹᱥᱛᱤ ᱜᱮᱭᱟ᱾ ᱯᱟᱞᱮ ᱜᱤᱧ ᱢᱮᱱᱮᱜᱼᱟ, ᱦᱤᱡᱩᱜ ᱠᱟᱱ ᱫᱤᱱ ᱨᱮ ᱪᱮᱠᱟᱛᱮ ᱵᱟᱹᱭ ᱵᱟᱹᱭ ᱛᱮᱵᱚᱱ ᱠᱚᱢᱚᱜ ᱠᱟᱱᱟ, ᱟᱵᱚᱣᱟᱜ ᱥᱚᱝᱠᱷᱭᱟ ᱛᱟᱵᱚ ᱠᱚᱢᱚᱜ ᱠᱟᱱᱟ᱾ ᱟᱵᱚ ᱢᱚᱭᱩᱨᱵᱷᱚᱸᱡᱽ ᱵᱟᱹᱜᱤ ᱠᱟᱛᱮ ᱛᱮᱦᱮᱧ ᱚᱠᱚᱭ ᱠᱚᱴᱚᱠ, ᱵᱷᱩᱵᱽᱱᱮᱥᱚᱨ, ᱨᱟᱩᱨᱠᱮᱞᱟ, ᱮᱢᱟᱱ ᱛᱮᱢᱟᱱ, ᱫᱤᱞᱞᱤ, ᱢᱩᱢᱵᱟᱭ, ᱮᱢᱟᱱ ᱛᱮᱢᱟᱱ ᱚᱲᱟᱜ ᱵᱚᱱ ᱠᱤᱨᱤᱧᱮᱫ ᱛᱮᱵᱚᱱ ᱥᱟᱦᱟ ᱵᱟᱹᱜᱤᱭᱟᱜ ᱠᱟᱱᱟ ᱵᱚᱱ᱾ ᱠᱟᱨᱚᱱ ᱪᱮᱫ? ᱡᱮ ᱵᱟᱝᱟ, ᱟᱵᱚ ᱢᱚᱭᱩᱨᱵᱷᱚᱸᱡᱽ ᱨᱮ ᱥᱤᱠᱠᱷᱟ ᱟᱨ ᱥᱟᱥᱛᱷᱚ ᱨᱮᱱᱟᱜ ᱯᱚᱨᱡᱟᱯᱛᱚ ᱥᱩᱵᱤᱫᱷᱟ ᱵᱟᱹᱱᱩᱜᱼᱟ᱾ ᱚᱸᱰᱮ ᱠᱷᱚᱱᱟᱜ ᱢᱚᱭᱩᱨᱵᱷᱚᱸᱡᱽ ᱥᱟᱞᱟᱜ ᱛᱮ ᱛᱮᱦᱮᱧ ᱟᱨᱦᱚᱸ ᱟᱞᱮ ᱨᱟᱭᱨᱚᱝᱯᱩᱨ ᱨᱮᱱᱟᱜ, ᱢᱚᱭᱩᱨᱵᱷᱚᱸᱡᱽ ᱨᱮ ᱡᱩᱫᱤ ᱡᱮᱛᱮ ᱵᱚᱱ ᱢᱮᱱᱟ ᱯᱚᱨᱡᱟᱯᱛᱚ ᱥᱩᱵᱤᱫᱷᱟ ᱵᱟᱹᱱᱩᱜᱼᱟ, ᱟᱵᱚ ᱨᱟᱭᱨᱚᱝᱯᱩᱨ ᱨᱮ ᱨᱮᱱᱟᱜ ᱥᱩᱵᱤᱫᱷᱟ ᱥᱩᱡᱳᱜᱽ ᱛᱤᱱᱟᱹᱜ ᱢᱮᱱᱟᱜᱼᱟ, ᱚᱱᱟ ᱢᱟ ᱯᱟᱞᱮ ᱵᱚᱱ ᱴᱷᱤᱠᱟᱹ ᱫᱟᱲᱮᱭᱟᱜ ᱠᱟᱱ ᱜᱮᱭᱟ᱾ ᱟᱨ ᱛᱮᱦᱮᱧ ᱚᱱᱟ ᱠᱷᱟᱹᱛᱤᱨ ᱛᱮᱜᱮ ᱟᱞᱮ ᱞᱮ ᱠᱷᱚᱡᱚᱜ ᱠᱟᱱᱟ ᱨᱟᱭᱨᱚᱝᱯᱩᱨ ᱡᱤᱞᱟ᱾ ᱨᱟᱭᱨᱚᱝᱯᱩᱨ ᱨᱮ ᱛᱟᱞᱮ ᱵᱮᱥ ᱥᱠᱩᱞ ᱵᱟᱹᱱᱩᱜ ᱟᱹᱱᱤᱡ, ᱵᱮᱥ ᱠᱚᱞᱮᱡᱽ ᱵᱟᱹᱱᱩᱜ ᱟᱹᱱᱤᱡ, ᱟᱞᱮ ᱯᱟᱲᱦᱟᱜ ᱞᱟᱹᱜᱤᱫ ᱯᱚᱨᱡᱟᱯᱛᱚ ᱥᱩᱵᱤᱫᱷᱟ ᱵᱟᱞᱮ ᱧᱟᱢ ᱮᱫᱟ᱾ ᱨᱟᱭᱨᱚᱝᱯᱩᱨ ᱮᱨᱤᱭᱟ ᱨᱮᱱᱟᱜ ᱵᱮᱠᱵᱳᱱ, ᱮᱡᱩᱠᱮᱥᱚᱱ ᱨᱮᱱᱟᱜ ᱵᱮᱠᱵᱳᱱ ᱢᱮᱱ ᱠᱮᱫ ᱠᱷᱟᱱ ᱚᱱᱞᱤ ᱢᱮᱱᱟᱜᱼᱟ ᱨᱟᱭᱨᱚᱝᱯᱩᱨ ᱠᱚᱞᱮᱡᱽ᱾ ᱨᱟᱭᱨᱚᱝᱯᱩᱨ ᱠᱚᱞᱮᱡᱽ ᱡᱟᱦᱟᱸ ᱪᱮ ᱱᱤᱛᱚᱜ ᱫᱷᱟᱹᱵᱤᱡ ᱛᱮ ᱩᱱᱟᱹᱜ ᱫᱤᱱ ᱨᱮ ᱦᱩᱭ ᱟᱠᱟᱱ ᱨᱮᱦᱚᱸ, ᱛᱮᱦᱮᱧ ᱫᱷᱟᱹᱵᱤᱡ ᱛᱮ ᱯᱤᱡᱤ ᱵᱟᱭ ᱠᱷᱩᱞᱟᱹᱣ ᱫᱟᱲᱮᱭᱟᱜᱼᱟ᱾ ᱛᱮᱦᱮᱧ ᱫᱷᱟᱹᱵᱤᱡ ᱛᱮ ᱮᱞᱮᱞᱵᱤ ᱵᱟᱞᱮ ᱚᱞ ᱫᱟᱲᱮᱭᱟᱜ ᱠᱟᱱᱟ, ᱮᱞᱮᱞᱮᱢ ᱵᱟᱞᱮ ᱚᱞ ᱫᱟᱲᱮᱭᱟᱜ ᱠᱟᱱᱟ, ᱮᱢᱯᱷᱤᱞ ᱵᱟᱞᱮ ᱚᱞ ᱫᱟᱲᱮᱭᱟᱜ ᱠᱟᱱᱟ᱾ ᱱᱚᱰᱮ ᱠᱷᱚᱱᱟᱜ ᱜᱤᱫᱽᱨᱟᱹ ᱰᱚᱠᱴᱚᱨᱮᱴ ᱵᱟᱠᱚ ᱚᱰᱚᱠᱚᱜ ᱠᱟᱱᱟ, ᱯᱤᱮᱭᱤᱪᱰᱤ ᱵᱟᱝᱠᱚ ᱠᱚᱨᱟᱣ ᱫᱟᱲᱮᱭᱟᱜ ᱠᱟᱱᱟ ᱨᱟᱭᱨᱚᱝᱯᱩᱨ ᱠᱚᱞᱮᱡᱽ ᱠᱷᱚᱱᱟᱜ᱾ ᱱᱚᱣᱟ ᱠᱷᱚᱱᱟᱜ ᱫᱩᱠ ᱨᱮᱱᱟᱜ ᱠᱟᱹᱦᱱᱤ ᱟᱨ ᱪᱮᱫ ᱦᱩᱭ ᱫᱟᱲᱮᱭᱟᱜᱼᱟ? ᱛᱮ ᱱᱚᱝᱠᱟᱱ ᱚᱥᱩᱵᱤᱫᱷᱟ ᱛᱮᱦᱮᱧ ᱟᱞᱮ ᱵᱟᱝ ᱯᱮ ᱧᱮᱞ ᱧᱟᱢ ᱫᱟᱲᱮᱭᱟᱜ ᱠᱟᱱᱟ᱾ ᱛᱮᱦᱮᱧ ᱵᱟᱨᱤᱯᱟᱫᱟ ᱦᱚᱲ ᱵᱟᱝ ᱯᱮ ᱧᱮᱞ ᱧᱟᱢ ᱫᱟᱲᱮᱭᱟᱜ ᱠᱟᱱᱟ, ᱩᱫᱽᱲᱟ ᱦᱚᱲ, ᱥᱚᱨᱚᱛ, ᱠᱚᱯᱛᱤᱯᱚᱫᱟ, ᱢᱚᱨᱰᱟ ᱦᱚᱲ ᱵᱟᱝ ᱯᱮ ᱧᱮᱞ ᱧᱟᱢ ᱫᱟᱲᱮᱭᱟᱜ ᱠᱟᱱᱟ ᱟᱞᱮᱭᱟᱜ᱾ ᱚᱱᱟ ᱞᱟᱹᱜᱤᱫ ᱡᱩᱫᱤ ᱟᱞᱮ ᱠᱚᱥᱪᱮᱱ ᱞᱮ ᱟᱹᱜᱩᱭᱟ, ᱟᱯᱮ ᱯᱮ ᱢᱮᱛᱟ ᱞᱮ ᱠᱟᱱᱟ, ᱟᱯᱮ ᱨᱮᱱ ᱨᱟᱡᱽᱱᱮᱛᱟ ᱠᱚᱫᱚ ᱪᱮᱫ ᱠᱚ ᱪᱤᱠᱟᱹᱭᱮᱫ ᱛᱟᱦᱮᱸᱫ? ᱟᱯᱮ ᱥᱮᱱ ᱨᱮᱱ ᱜᱮ ᱱᱮᱛᱟ ᱢᱚᱱᱛᱨᱤ ᱪᱮᱫ ᱠᱚ ᱪᱤᱠᱟᱹᱭᱮᱫ ᱛᱟᱦᱮᱸᱫ? ᱟᱯᱮ ᱛᱮᱜᱮ ᱟᱯᱮ ᱵᱟᱯᱮ ᱠᱷᱚᱡᱽ ᱡᱚᱝᱟᱜ ᱠᱟᱱᱟ᱾ ᱛᱮᱦᱮᱧ ᱡᱩᱫᱤ ᱟᱞᱮ ᱚᱱᱟ ᱨᱮᱱᱟᱜ ᱥᱚᱞᱩᱥᱚᱱ ᱞᱮᱠᱟᱛᱮ ᱛᱮᱦᱮᱧ ᱟᱞᱮ ᱞᱮ ᱠᱷᱚᱡᱚᱜ ᱠᱟᱱᱟ, ᱡᱩᱫᱤ ᱨᱟᱭᱨᱚᱝᱯᱩᱨ ᱡᱤᱞᱟ ᱵᱮᱱᱟᱣ ᱠᱟᱛᱮ ᱟᱵᱚ ᱛᱮᱦᱮᱧ ᱱᱚᱣᱟ ᱨᱮᱱᱟᱜ ᱥᱚᱞᱩᱥᱚᱱ ᱵᱚᱱ ᱵᱮᱱᱟᱣᱟ, ᱥᱚᱞᱩᱥᱚᱱ ᱢᱟᱵᱚᱱ, ᱚᱱᱟ ᱨᱮᱦᱚᱸ ᱛᱮᱦᱮᱧ ᱟᱯᱮ ᱜᱮ ᱟᱞᱮ ᱴᱷᱮᱱ ᱡᱟᱸᱜᱮ ᱫᱟᱨᱟᱢ ᱯᱮ ᱛᱤᱸᱜᱩᱱ ᱠᱟᱱᱟ, ᱟᱞᱮ ᱴᱷᱮᱱ ᱮᱴᱠᱮᱴᱚᱬᱮ ᱯᱮ ᱟᱹᱜᱩᱭᱮᱫᱼᱟ ᱟᱞᱮ ᱪᱮᱛᱟᱱ ᱨᱮ᱾ ᱟᱞᱮ ᱫᱩᱱᱤᱭᱟᱹ ᱱᱟᱱᱟ ᱯᱨᱚᱠᱟᱨ ᱟᱠᱷᱮᱯ ᱯᱮ ᱮᱢᱟᱞᱮ ᱠᱟᱱᱟ ᱛᱮᱦᱮᱧ ᱟᱞᱮ᱾ ᱛᱮᱦᱮᱧ ᱚᱠᱟ ᱥᱟᱶᱛᱟ ᱜᱟᱸᱰᱟ ᱯᱮ ᱢᱮᱛᱟᱞᱮ ᱠᱟᱱᱟ, ᱚᱠᱚᱭ ᱥᱟᱱᱛᱟᱲ ᱨᱮᱱ ᱱᱩᱠᱩ ᱫᱚ ᱫᱚᱞᱟᱞ ᱯᱮ ᱢᱮᱛᱟᱞᱮ ᱠᱟᱱᱟ, ᱫᱤᱠᱩ ᱯᱩᱥᱤᱱ ᱫᱚᱞᱟᱞ, ᱚᱱᱟ ᱛᱮᱦᱚᱸ ᱟᱠᱷᱮᱯ ᱯᱮ ᱮᱢᱟᱞᱮ ᱠᱟᱱᱟ᱾ ᱱᱚᱣᱟ ᱠᱷᱚᱱ ᱟᱹᱰᱤ ᱦᱟᱥᱭᱟᱥᱯᱚᱫ ᱡᱤᱱᱤᱥ ᱟᱨ ᱪᱮᱫ ᱦᱩᱭ ᱫᱟᱲᱮᱭᱟᱜᱼᱟ? ᱛᱮᱦᱮᱧ ᱟᱞᱮᱭᱟᱜ ᱡᱚᱠᱷᱚᱱ ᱟᱞᱮ ᱛᱮᱞᱮ ᱨᱮᱡ ᱟᱹᱜᱩ ᱥᱟᱱᱟᱭᱮᱫ ᱞᱮᱭᱟ, ᱚᱱᱟ ᱨᱮᱦᱚᱸ ᱛᱮᱦᱮᱧ ᱟᱯᱮ ᱜᱮ ᱟᱞᱮᱭᱟᱜ ᱛᱟᱲᱟᱢ ᱰᱟᱦᱟᱨ ᱨᱮ ᱡᱟᱸᱜᱮ ᱫᱟᱨᱟᱢᱚᱜ ᱠᱟᱱᱟ ᱯᱮ᱾ ᱟᱵᱚᱨᱮᱱ ᱦᱚᱲ ᱜᱮ ᱛᱮᱦᱮᱧ ᱥᱚᱛᱨᱩ ᱞᱮᱠᱟᱛᱮ ᱟᱯᱮ ᱯᱮ ᱛᱤᱸᱜᱩᱱ ᱠᱟᱱᱟ, ᱵᱟᱝ ᱟᱞᱮᱭᱟᱜ ᱩᱱᱱᱚᱛᱤ ᱵᱟᱯᱮ ᱧᱮᱞ ᱥᱟᱦᱟᱣ ᱫᱟᱲᱮᱭᱟᱜ ᱠᱟᱱᱟ᱾ ᱟᱨ ᱱᱟᱯᱟᱭ ᱞᱮ ᱚᱞ ᱯᱟᱲᱦᱟᱜ ᱢᱟ ᱠᱷᱟᱹᱛᱤᱨ ᱛᱮ ᱟᱯᱮᱭᱟᱜ ᱩᱭᱦᱟᱹᱨ ᱵᱟᱝ ᱯᱮ ᱥᱮᱬᱟ ᱦᱚᱪᱚ ᱟᱞᱮ ᱠᱟᱱᱟ᱾ ᱪᱮᱫ ᱪᱮᱠᱟ? ᱟᱨ ᱛᱮᱦᱮᱧ ᱡᱟᱦᱟᱸ ᱤᱥᱩ ᱟᱹᱜᱩ ᱠᱟᱛᱮ ᱛᱮᱦᱮᱧ ᱟᱯᱮ ᱟᱞᱮᱭᱟᱜ ᱨᱟᱭᱨᱚᱝᱯᱩᱨ ᱡᱤᱞᱟ ᱚᱴᱠᱟᱣ ᱞᱟᱹᱜᱤᱫ ᱥᱟᱱᱟᱭᱮᱫ ᱯᱮᱭᱟ, ᱚᱴᱠᱟᱣ ᱫᱚᱦᱚ ᱥᱟᱱᱟᱭᱮᱫ ᱯᱮᱭᱟ, ᱚᱱᱟ ᱨᱮᱱᱟᱜ ᱯᱨᱚᱢᱟᱬ ᱜᱮ ᱛᱮᱦᱮᱧ ᱢᱤᱫᱴᱤᱡ ᱟᱯᱮ ᱥᱟᱢᱟᱝ ᱛᱮ ᱟᱹᱜᱩ ᱦᱤᱡᱩᱜ ᱠᱟᱱᱟ, ᱚᱱᱟ ᱨᱮᱱᱟᱜ ᱢᱤᱫᱴᱤᱡ ᱰᱚᱠᱩᱢᱮᱱᱴᱥ ᱤᱧ ᱟᱹᱜᱩ ᱟᱯᱮ ᱠᱟᱱᱟ᱾ ᱧᱮᱞ ᱧᱟᱢ ᱫᱟᱲᱮᱭᱟᱜ ᱠᱟᱱ ᱜᱮᱭᱟ ᱵᱚᱱ ᱯᱟᱞᱮ ᱡᱚᱛᱚ ᱜᱮ᱾ Formation of a separate state and the role of Utkal Sammilani. Utkal ᱥᱚᱢᱢᱤᱞᱚᱱᱤ ᱫᱣᱟᱨᱟ ᱛᱮ ᱛᱮᱦᱮᱧ ᱟᱵᱚ ᱡᱟᱦᱟᱸ ᱨᱟᱡᱽᱡᱚ ᱟᱯᱮ ᱵᱮᱱᱟᱣ ᱥᱟᱱᱟᱭᱮᱫ ᱯᱮᱭᱟ, ᱡᱟᱦᱟᱸᱭ ᱧᱩᱛᱩᱢ ᱛᱮ ᱛᱮᱦᱮᱧ ᱟᱯᱮ ᱛᱤᱸᱜᱩ ᱥᱟᱱᱟᱭᱮᱫ ᱯᱮᱭᱟ, ᱛᱤᱸᱜᱩ ᱠᱮᱴᱮᱡ ᱥᱟᱱᱟᱭᱮᱫ ᱯᱮᱭᱟ, ᱩᱱᱤᱭᱟᱜ ᱨᱳᱞ ᱪᱮᱫ ᱛᱟᱦᱮᱸᱭᱟ ᱳᱰᱤᱥᱟ ᱯᱨᱚᱫᱮᱥ ᱵᱮᱱᱟᱣ ᱞᱟᱹᱜᱤᱫ ᱛᱮ, ᱚᱱᱟ ᱜᱮ ᱛᱮᱦᱮᱧ ᱟᱯᱮ ᱥᱟᱢᱱᱮ ᱵᱟᱨ ᱯᱮ ᱯᱚᱫ ᱤᱧ ᱜᱟᱞᱚᱪᱟ᱾ ᱢᱚᱭᱩᱨᱵᱷᱚᱸᱡᱽ, ᱚᱠᱚᱭ ᱟᱵᱚ ᱥᱟᱱᱛᱟᱲ ᱥᱚᱢᱯᱨᱚᱫᱟᱭ ᱵᱟᱝ ᱠᱟᱱᱟᱭ, ᱪᱮ ᱟᱵᱚ ᱟᱹᱫᱤᱵᱟᱹᱥᱤ ᱥᱚᱢᱯᱨᱚᱫᱟᱭ ᱨᱤᱱᱤᱡ ᱨᱟᱡᱟ ᱦᱚᱸᱭ ᱵᱟᱝ ᱠᱟᱱᱟ, ᱟᱹᱫᱤᱵᱟᱹᱥᱤ ᱥᱚᱢᱯᱨᱚᱫᱟᱭ ᱠᱷᱚᱱᱟᱜ ᱵᱟᱭ ᱵᱤᱞᱚᱝ ᱮᱜᱼᱟ ᱩᱱᱤ ᱨᱟᱡᱟ ᱛᱮᱦᱮᱧ᱾ 1900 ᱢᱚᱥᱤᱦᱟ ᱨᱮ ᱡᱮᱛᱮ ᱟᱵᱚ ᱟᱹᱫᱤᱵᱟᱹᱥᱤ ᱜᱮ ᱛᱮᱦᱮᱧ ᱟᱵᱚ ᱱᱚᱰᱮ ᱥᱚᱝᱠᱷᱟ ᱜᱚᱨᱤᱥᱴᱷᱚ ᱵᱚᱱ ᱛᱟᱦᱮᱸ ᱞᱮᱱᱟ᱾ 100 ᱵᱷᱟᱜᱽ ᱠᱷᱚᱱ, 100 ᱠᱷᱚᱱᱟᱜ ᱟᱵᱚ ᱡᱩᱫᱤ 70 ᱵᱷᱟᱜᱽ ᱡᱩᱫᱤ ᱟᱵᱚ ᱟᱹᱫᱤᱵᱟᱹᱥᱤ ᱜᱮᱵᱚᱱ ᱛᱟᱦᱮᱸ, ᱛᱮᱦᱮᱧ ᱟᱵᱚ ᱟᱹᱫᱤᱵᱟᱹᱥᱤ ᱨᱟᱡᱟ ᱪᱮᱫᱟᱜ ᱵᱟᱭ ᱦᱩᱭ ᱞᱮᱱᱟ? ᱪᱮᱫᱟᱜ ᱛᱮᱦᱮᱧ ᱟᱵᱚ ᱦᱚᱲ ᱩᱱᱤ ᱵᱷᱚᱸᱡᱚ ᱵᱚᱝᱥᱚ ᱨᱟᱡᱟ ᱴᱷᱮᱱ ᱟᱵᱚ ᱜᱩᱞᱟᱢᱜᱤᱨᱤ ᱵᱚᱱ ᱛᱟᱦᱮᱸ ᱞᱮᱱᱟ? ᱟᱵᱚᱨᱮᱱ ᱫᱟᱫᱟ ᱦᱟᱲᱟᱢ, ᱫᱟᱫᱟ ᱨᱮᱱ ᱫᱟᱫᱟ, ᱫᱟᱫᱟ ᱦᱟᱲᱟᱢ, ᱫᱟᱫᱟ ᱦᱟᱲᱟᱢ ᱠᱚ ᱪᱮᱫᱟᱜ ᱜᱩᱞᱟᱢᱜᱤᱨᱤ ᱠᱚ ᱠᱚᱨᱟᱣ ᱞᱮᱫᱟ? ᱪᱮᱫ ᱚᱥᱩᱵᱤᱫᱷᱟ ᱛᱟᱦᱮᱸ ᱟᱠᱚ ᱛᱟᱞᱟᱨᱮ? ᱛᱮᱦᱮᱧ ᱚᱱᱟ ᱪᱮᱫᱟᱜ ᱵᱟᱵᱚᱱ ᱩᱭᱦᱟᱹᱨᱟ? ᱛᱮᱦᱮᱧ ᱩᱱᱠᱩᱣᱟᱜ ᱜᱩᱞᱟᱢᱜᱤᱨᱤ, ᱜᱩᱞᱟᱢ ᱯᱨᱚᱛᱷᱟ ᱜᱮ ᱛᱮᱦᱮᱧ ᱟᱵᱚ ᱜᱩᱞᱟᱢᱤ ᱜᱮ ᱥᱮᱱ ᱜᱮ ᱛᱮᱦᱮᱧ ᱟᱯᱮ ᱯᱮ ᱴᱟᱱᱟᱣ ᱤᱫᱤᱭᱮᱫ ᱵᱚᱱᱟ ᱱᱚᱣᱟ ᱢᱚᱭᱩᱨᱵᱷᱚᱸᱡᱽ ᱨᱟᱡᱽᱡᱚ ᱧᱩᱛᱩᱢ ᱛᱮ᱾ ᱪᱮᱫ ᱪᱮ ᱵᱟᱝ ᱩᱱᱠᱩ ᱵᱷᱚᱸᱡᱚ ᱵᱚᱝᱥᱚ ᱨᱮᱱ ᱟᱵᱚ ᱫᱚ ᱜᱩᱞᱟᱢ ᱞᱮᱠᱟᱛᱮ ᱟᱯᱮ ᱫᱚᱦᱚ ᱦᱚᱪᱚ ᱥᱟᱱᱟᱭᱮᱫ ᱵᱚᱱᱟ᱾ ᱟᱵᱚ ᱱᱩᱠᱩ ᱵᱟᱨᱤᱯᱚᱫᱟ ᱥᱮᱱ ᱟᱵᱚ ᱡᱟᱦᱟᱸ ᱛᱤᱱᱟᱹᱜ ᱥᱟᱱᱛᱟᱲ ᱢᱮᱱᱟᱜ ᱟᱠᱟᱫ ᱵᱚᱱ, ᱩᱫᱽᱨᱟ ᱥᱮᱱ ᱡᱟᱦᱟᱸ ᱜᱮ ᱥᱟᱱᱛᱟᱲ ᱢᱮᱱᱟᱜ ᱟᱠᱟᱫ ᱵᱚᱱ, ᱛᱮᱦᱮᱧ ᱟᱵᱚ ᱱᱚᱣᱟ ᱢᱚᱭᱩᱨᱵᱷᱚᱸᱡᱽ ᱧᱩᱛᱩᱢ ᱛᱮ ᱛᱮᱦᱮᱧ ᱡᱟᱦᱟᱸ ᱟᱵᱚ ᱨᱟᱡᱽᱡᱚ ᱯᱮ ᱠᱷᱚᱡᱚᱜᱚᱜ ᱠᱟᱱᱟ, ᱛᱮᱦᱮᱧ ᱟᱵᱚ ᱥᱟᱱᱛᱟᱲ ᱠᱚ ᱩᱱᱤ ᱵᱷᱚᱸᱡᱚ ᱵᱚᱝᱥᱚ ᱴᱷᱮᱱ ᱟᱵᱚ ᱟᱯᱮ ᱟᱡᱟᱜ ᱡᱟᱭᱜᱟ ᱨᱮ ᱟᱯᱮ ᱯᱮ ᱧᱩᱨᱮᱫ ᱵᱚᱱᱟ᱾ ᱟᱡ ᱴᱷᱮᱱ ᱟᱵᱚ ᱜᱩᱞᱟᱢ ᱯᱮ ᱛᱮᱭᱟᱨᱮᱫ ᱵᱚᱱᱟ, ᱟᱡ ᱨᱮᱱ ᱟᱵᱚ ᱜᱩᱞᱟᱢᱜᱤᱨᱤ ᱯᱮ ᱛᱮᱭᱟᱨᱮᱫ ᱵᱚᱱᱟ, ᱚᱱᱟ ᱨᱮᱱᱟᱜ ᱯᱨᱳᱛᱥᱟᱦᱚᱱ ᱯᱮ ᱮᱢᱟᱜ ᱠᱟᱱᱟ ᱟᱯᱮ᱾ ᱟᱵᱚ ᱚᱱᱛᱮᱱ ᱠᱚ ᱟᱹᱫᱤᱵᱟᱹᱥᱤ ᱠᱚ ᱟᱯᱮ ᱚᱱᱟ ᱯᱨᱳᱛᱥᱟᱦᱚᱱ᱾ ᱟᱨ ᱛᱮᱦᱮᱧ ᱚᱱᱟ ᱠᱷᱟᱹᱛᱤᱨ ᱛᱮᱜᱮ, ᱚᱱᱟ ᱩᱭᱦᱟᱹᱨ ᱟᱹᱨᱩ ᱠᱮᱫ ᱠᱷᱟᱹᱛᱤᱨ ᱛᱮᱜᱮ ᱛᱮᱦᱮᱧ ᱤᱧ ᱚᱱᱟ ᱧᱩᱛᱩᱢ ᱨᱮ ᱤᱧ ᱛᱮ ᱥᱚᱦᱢᱚᱛ ᱵᱟᱹᱱᱩᱜ ᱤᱧᱟ᱾ ᱟᱨ ᱚᱱᱟ ᱧᱩᱛᱩᱢ ᱵᱤᱨᱳᱫᱷ ᱛᱮ ᱤᱧ ᱵᱷᱤᱰᱤᱭᱳ ᱟᱹᱜᱩ ᱞᱟᱹᱜᱤᱫ, ᱵᱷᱤᱰᱤᱭᱳᱧ ᱟᱹᱜᱩᱭᱮᱭᱟ᱾ ᱟᱨ ᱤᱧ ᱟᱹᱜᱩᱭ ᱜᱤᱭᱟᱹᱧ ᱦᱤᱡᱩᱜ ᱠᱟᱱ ᱫᱤᱱ ᱨᱮᱦᱚᱸ, ᱥᱟᱶᱛᱮ ᱛᱮᱦᱮᱧ ᱥᱳᱥᱟᱞ ᱢᱤᱰᱤᱭᱟ ᱨᱮ, ᱯᱷᱮᱥᱵᱩᱠ ᱠᱚᱨᱮ ᱦᱚᱸ ᱤᱧ ᱱᱚᱣᱟ ᱵᱤᱨᱳᱫᱷ ᱛᱤᱧ ᱚᱞᱮᱫ ᱜᱤᱭᱟᱹᱧ᱾ ᱱᱚᱜᱼᱚ ᱱᱚᱣᱟ ᱜᱮ ᱢᱤᱫᱴᱤᱡ ᱠᱟᱨᱚᱱ ᱛᱮᱦᱮᱧ ᱤᱧ ᱡᱮ ᱢᱟᱱᱮ ᱛᱮᱦᱮᱧ ᱟᱵᱚ ᱟᱹᱫᱤᱵᱟᱹᱥᱤ ᱥᱚᱢᱯᱩᱨᱱᱚ ᱯᱚᱨᱤᱪᱚᱭ ᱛᱮᱦᱮᱧ ᱟᱵᱚ ᱟᱹᱫᱤᱵᱟᱹᱥᱤ ᱞᱮᱠᱟᱛᱮ ᱟᱵᱚᱱᱟᱜ ᱢᱮᱱᱟᱜᱼᱟ᱾ ᱪᱮᱫᱟᱜ ᱪᱮ ᱩᱱᱤ ᱨᱟᱡᱟ ᱫᱚ 1903 ᱢᱚᱥᱤᱦᱟ ᱨᱮ ᱟᱵᱚ ᱥᱟᱶ ᱚᱱᱞᱤ ᱯᱩᱨᱟᱹ ᱵᱤᱨᱳᱫᱷ ᱮ ᱠᱚᱨᱟᱣ ᱪᱟᱵᱟ᱾ 1903 ᱢᱚᱥᱤᱦᱟ ᱨᱮ ᱟᱵᱚ ᱥᱟᱞᱟᱜ ᱵᱤᱥᱥᱟᱥᱜᱷᱟᱛ ᱟᱠᱟᱫ᱾ ᱟᱵᱚ ᱱᱚᱰᱮ ᱠᱚ ᱟᱹᱫᱤᱵᱟᱹᱥᱤ ᱥᱟᱞᱟᱜ ᱵᱤᱥᱥᱟᱥᱜᱷᱟᱛ ᱟᱠᱟᱫ᱾ ᱚᱸᱰᱮ ᱪᱮᱫ ᱚᱞ ᱟᱠᱟᱱᱟ? Formation of a separate state and the role of Utkal Sammilani. ᱚᱱᱟ ᱛᱤᱥ ᱦᱩᱭ ᱞᱮᱱᱟ? 1903 ᱢᱚᱥᱤᱦᱟ ᱨᱮ᱾ ᱚᱫᱷᱭᱚᱠᱷᱭᱚᱛᱟ ᱚᱠᱚᱭ ᱠᱚᱨᱟᱣ ᱞᱮᱭᱟ? ᱟᱵᱚ ᱢᱚᱭᱩᱨᱵᱷᱚᱸᱡᱽ ᱨᱟᱡᱟ ᱥᱨᱤ ᱨᱟᱢᱪᱚᱸᱫᱽᱨᱚ ᱵᱷᱚᱸᱡᱽ ᱫᱮᱵ᱾ ᱱᱚᱰᱮ ᱚᱞ ᱟᱠᱟᱱᱟ ᱢᱤᱫᱴᱤᱡ ᱢᱮᱱ ᱯᱚᱭᱮᱱᱴ ᱟᱯᱮ ᱴᱷᱮᱱ ᱟᱹᱜᱩ ᱠᱟᱛᱮᱧ ᱦᱤᱡᱩᱜ ᱠᱟᱹᱱᱟᱹᱧ᱾ ᱱᱚᱰᱮ ᱡᱟᱦᱟᱸᱧ ᱢᱟᱨᱠ ᱟᱠᱟᱫᱟᱹᱧ, ᱦᱟᱭᱞᱟᱭᱤᱴ ᱟᱠᱟᱫᱟᱹᱧ ᱢᱮᱱ ᱯᱚᱭᱮᱱᱴᱥ᱾ ᱚᱸᱰᱮ ᱪᱮᱫ ᱚᱞ ᱟᱠᱟᱱᱟ? In the year 1903, Utkal Gaurav Madhusudan Das was deeply inspired by the Samiti and organized a grand meeting of Utkal Sammilani at Cuttack. And the meeting was presided over by King of Mayurbhanj, Sri Ramchandra Bhanja Dev. ᱵᱮᱥ ᱞᱮᱠᱟ ᱟᱸᱡᱚᱢ ᱢᱟ᱾ ᱱᱚᱰᱮ ᱚᱞ ᱟᱠᱟᱱᱟ, ᱠᱞᱤᱭᱟᱨᱞᱤ ᱚᱞ ᱟᱠᱟᱱᱟ, meeting was presided over by King of Mayurbhanj, Sri Ramchandra Bhanja Dev. The promoters of Utkal Sammilani were Utkal Gaurav Madhusudan Das, Byasakavi Fakir Mohan Senapati, King of Paralakhemundi, Sri Krishna Chandra Gajapati, Utkalmani Pandit Gopabandhu Das, Pandit Godabarish Mishra, Pandit Nilakantha, the editor of Utkal Dipika Sri Gauri Shankar, and many other eminent personalities. ᱱᱩᱠᱩ ᱠᱚ ᱤᱫᱤ ᱠᱟᱛᱮ ᱟᱡ ᱚᱸᱰᱮ ᱥᱚᱢᱢᱤᱞᱚᱱᱤ ᱚᱫᱷᱭᱚᱠᱷᱭᱚᱛᱟ ᱞᱮᱫᱟᱭ᱾ ᱪᱮᱫ ᱮ ᱪᱤᱠᱟᱹ ᱞᱮᱭᱟ? The goal of Utkal Sammilani. ᱱᱚᱰᱮ ᱪᱮᱫ ᱮ ᱚᱞ ᱟᱠᱟᱫ? The main purpose of Utkal Sammilani were uniting Odisha, which was scattered over several provincial administration, the all-round development of Odisha. ᱥᱟᱶᱛᱮ to bring all Odia speaking people under single administration. ᱱᱚᱜᱼᱚ ᱱᱟ ᱦᱩᱭᱩᱜ ᱠᱟᱱᱟ ᱢᱮᱱ ᱯᱚᱭᱮᱱᱴ᱾ ᱱᱚᱰᱮ ᱴᱷᱤᱠᱟᱹᱭ ᱢᱟ, ᱢᱚᱭᱩᱨᱵᱷᱚᱸᱡᱽ ᱨᱟᱡᱟ ᱥᱨᱤ ᱨᱟᱢᱪᱚᱸᱫᱽᱨᱚ ᱵᱷᱚᱸᱡᱽ ᱫᱮᱣᱟᱜ ᱚᱫᱷᱭᱚᱠᱷᱭᱚᱛᱟ ᱛᱮ ᱡᱟᱦᱟᱸ ᱥᱚᱢᱢᱮᱞᱚᱱ ᱦᱩᱭ ᱞᱮᱱᱟ, ᱚᱱᱟ ᱨᱮᱱᱟᱜ ᱢᱮᱱ ᱯᱟᱨᱯᱟᱥ ᱪᱮᱫ ᱛᱟᱦᱮᱸ, ᱪᱮᱫ ᱠᱚ ᱩᱭᱦᱟᱹᱨ ᱞᱮᱜᱼᱟ? To bring All Odia speaking people under single administration, ᱢᱟᱱᱮ ᱡᱟᱦᱟᱸ ᱛᱤᱱᱟᱹᱜ ᱜᱮ ᱩᱲᱤᱭᱟ ᱠᱚ ᱨᱚᱲ ᱠᱟᱱ, ᱩᱲᱤᱭᱟ ᱵᱷᱟᱥᱟᱵᱷᱟᱥᱤ ᱚᱧᱪᱚᱞ ᱠᱚ ᱤᱫᱤ ᱠᱟᱛᱮ ᱢᱤᱫᱴᱤᱡ ᱨᱟᱡᱽᱡᱚ ᱵᱚᱱ ᱵᱮᱱᱟᱣᱟ ᱢᱮᱱᱛᱮ ᱚᱱᱟ ᱥᱚᱢᱢᱮᱞᱚᱱ ᱨᱮᱱᱟᱜ ᱢᱩᱠᱷᱭᱚ ᱩᱫᱽᱫᱮᱥᱥᱚ ᱛᱟᱦᱮᱸ ᱞᱮᱱᱟ᱾ ᱟᱨ ᱚᱱᱟ ᱨᱮᱱᱟᱜ ᱚᱫᱽᱫᱷᱚᱠᱷᱭᱚᱛᱟ ᱚᱠᱚᱭ ᱠᱚᱨᱟᱣ ᱞᱮᱜᱼᱟ? ᱟᱵᱚᱭᱤᱡ ᱢᱚᱭᱩᱨᱵᱷᱚᱸᱡᱽ ᱨᱟᱡᱟ ᱢᱚᱦᱟᱨᱟᱡᱟ ᱥᱨᱤ ᱨᱟᱢᱪᱚᱸᱫᱽᱨᱚ ᱵᱷᱚᱸᱡᱽ ᱫᱮᱣ᱾ ᱚᱱᱟ ᱛᱤᱥ? 1903 ᱢᱚᱥᱤᱦᱟ ᱨᱮ᱾ 1903 ᱢᱚᱥᱤᱦᱟ ᱨᱮ ᱟᱵᱚ ᱟᱹᱫᱤᱵᱟᱹᱥᱤ ᱠᱚ ᱥᱟᱶ ᱩᱱᱤ ᱫᱚ ᱚᱞᱨᱮᱰᱤ ᱵᱤᱥᱣᱟᱥᱜᱷᱟᱛ ᱠᱚᱨᱟᱣ ᱪᱟᱵᱟ ᱟᱠᱟᱫᱼᱟᱭ᱾ ᱥᱩᱱᱟᱹᱨᱟᱢ ᱥᱚᱨᱮᱱᱮ ᱡᱟᱱᱟᱢ ᱟᱠᱟᱱᱟ ᱚᱱᱟ ᱛᱤᱱᱟᱹᱜ ᱵᱚᱨᱥᱚ ᱯᱚᱨᱮ, ᱚᱱᱟ ᱥᱚᱢᱢᱮᱞᱚᱱ ᱦᱩᱭᱮᱱ ᱨᱮᱱᱟᱜ ᱛᱤᱱᱟᱹᱜ ᱵᱚᱨᱥᱚ ᱯᱚᱨᱮ ᱥᱩᱱᱟᱹᱨᱟᱢ ᱥᱚᱨᱮᱱᱮ ᱡᱟᱱᱟᱢ ᱟᱠᱟᱱᱟᱭ᱾ ᱢᱮᱱᱠᱷᱟᱱ ᱟᱵᱚ ᱢᱟ ᱚᱞᱨᱮᱰᱤ ᱟᱹᱠᱷᱨᱤᱧ ᱪᱟᱵᱟ ᱟᱠᱟᱫ ᱵᱚᱱᱟᱭ᱾ ᱚᱱᱟ ᱢᱟᱲᱟᱝ ᱥᱩᱱᱟᱹᱨᱟᱢ ᱥᱚᱨᱮᱱ ᱡᱟᱦᱟᱸ 1948 ᱢᱚᱥᱤᱦᱟ ᱨᱮ ᱜᱩᱸᱰᱩᱨᱤᱭᱟᱹ ᱨᱮ ᱜᱩᱞᱤᱠᱟᱱᱰᱚ ᱦᱩᱭᱱᱟ, ᱚᱱᱟ ᱨᱮᱱᱟᱜ ᱛᱤᱱᱟᱹᱜ ᱵᱚᱨᱥᱚ ᱢᱟᱲᱟᱝ ᱨᱮ ᱱᱚᱣᱟ ᱥᱚᱢᱢᱮᱞᱚᱱ ᱠᱚᱨᱟᱣ ᱞᱮᱫᱟᱭ ᱟᱵᱚ ᱢᱚᱭᱩᱨᱵᱷᱚᱸᱡᱽ ᱨᱤᱱᱤᱡ ᱢᱚᱦᱟᱨᱟᱡᱟ ᱥᱨᱤᱨᱟᱢᱪᱚᱸᱫᱽᱨᱚ ᱵᱷᱚᱸᱡᱽ ᱫᱮᱣ᱾ ᱩᱱ ᱡᱚᱠᱷᱮᱡ ᱟᱵᱚ ᱟᱹᱫᱤᱵᱟᱹᱥᱤ ᱠᱚᱣᱟᱜ, ᱟᱵᱚ ᱟᱹᱫᱤᱵᱟᱹᱥᱤ ᱠᱚᱣᱟᱜ ᱚᱫᱷᱤᱠᱟᱨ ᱥᱚᱝᱠᱩᱪᱤᱛᱚ ᱢᱮᱱᱛᱮ ᱪᱮᱫᱟᱜ ᱵᱟᱭ ᱩᱭᱦᱟᱹᱨ ᱞᱮᱫᱟ ᱩᱱᱤ? ᱚᱱᱟ ᱢᱤᱫᱴᱤᱡ ᱢᱟᱨᱟᱝ ᱠᱩᱥᱪᱮᱱ, ᱪᱮᱫᱟᱜ ᱵᱟᱵᱚᱱ ᱩᱭᱦᱟᱹᱨᱟ ᱟᱵᱚ? ᱚᱱᱟ ᱯᱚᱨᱮ ᱟᱱᱰᱟᱨ ᱥᱤᱝᱜᱮᱞ ᱟᱰᱢᱤᱱᱤᱥᱴᱨᱮᱥᱚᱱ, ᱢᱤᱫᱴᱤᱡ ᱤᱭᱟᱹ ᱨᱮ ᱦᱩᱭᱩᱜ ᱢᱟ ᱢᱮᱱᱛᱮ ᱢᱤᱫᱴᱤᱡ ᱥᱤᱝᱜᱮᱞ, ᱚᱱᱟ ᱥᱟᱞᱟᱜ ᱛᱟᱦᱚᱞᱮ ᱪᱮᱫ ᱛᱟᱦᱮᱸ? To protect the interest of Odia people staying outside the state. ᱡᱟᱦᱟᱸᱭ ᱜᱮᱠᱚ ᱛᱟᱦᱮᱸ ᱞᱮᱱ ᱵᱨᱤᱴᱤᱥ ᱤᱱᱰᱤᱭᱟ ᱨᱮ, ᱵᱨᱤᱴᱤᱥ ᱤᱱᱰᱤᱭᱟ ᱨᱮ ᱡᱟᱦᱟᱸ ᱛᱤᱱᱟᱹᱜ ᱜᱮ ᱛᱟᱦᱮᱸ ᱞᱮᱱ ᱳᱰᱤᱭᱟ ᱥᱯᱤᱠᱤᱝ, ᱩᱲᱤᱭᱟ ᱛᱮᱠᱚ ᱨᱚᱲ ᱠᱟᱱ ᱛᱟᱦᱮᱱᱚᱜ ᱵᱷᱟᱥᱟᱵᱷᱟᱥᱤ ᱡᱟᱭᱜᱟ ᱠᱚ ᱤᱫᱤ ᱠᱟᱛᱮ ᱳᱰᱤᱥᱟ ᱯᱨᱚᱫᱮᱥ ᱵᱚᱱ ᱜᱚᱴᱷᱚᱱᱟ ᱢᱮᱱᱛᱮ 1903 ᱢᱚᱥᱤᱦᱟ ᱨᱮ ᱟᱠᱚ ᱚᱞᱨᱮᱰᱤ ᱠᱚ ᱥᱤᱫᱽᱫᱷᱟᱱᱛᱚ ᱪᱟᱵᱟ ᱞᱮᱫᱼᱟ᱾ ᱟᱨ ᱚᱱᱟ ᱨᱮᱱᱟᱜ ᱯᱷᱚᱞᱥᱚᱨᱩᱯ ᱩᱱᱠᱩ ᱦᱚᱲ ᱠᱮ ᱟᱡ ᱠᱩᱥᱤ ᱦᱚᱪᱚ ᱞᱟᱹᱜᱤᱫ ᱛᱮ ᱟᱵᱚ ᱢᱚᱭᱩᱨᱵᱷᱚᱸᱡᱽ ᱨᱤᱱᱤᱡ ᱢᱚᱦᱟᱨᱟᱡᱟ ᱦᱚᱸ ᱪᱮᱫ ᱮ ᱪᱤᱠᱟ ᱞᱮᱫᱼᱟ? ᱯᱚᱨᱡᱟᱭ ᱠᱨᱚᱢᱮ, ᱯᱷᱮᱡᱽ ᱵᱟᱭ ᱯᱷᱮᱡᱽ ᱪᱮᱫ ᱠᱚ ᱪᱤᱠᱟ ᱞᱮᱫᱼᱟ? ᱠᱚᱴᱚᱠ ᱵᱷᱩᱵᱽᱱᱮᱥᱚᱨ ᱨᱮ ᱰᱤᱯᱷᱟᱨᱮᱱᱴ ᱤᱱᱥᱴᱤᱴᱤᱭᱩᱴ ᱞᱟᱹᱜᱤᱫ ᱛᱮ ᱟᱠᱚ ᱞᱚᱠᱷᱚ ᱞᱚᱠᱷᱚ ᱯᱩᱭᱥᱟᱹ ᱠᱚ ᱫᱟᱱ ᱞᱮᱫᱼᱟ᱾ ᱩᱭᱦᱟᱹᱨ ᱢᱟ, ᱱᱚᱣᱟ ᱦᱩᱭᱩᱜ ᱠᱟᱱᱟ 2025, 1900 ᱢᱚᱥᱤᱦᱟ ᱨᱮ ᱟᱠᱚ ᱟᱵᱚ ᱢᱚᱭᱩᱨᱵᱷᱚᱸᱡᱽ ᱨᱮ ᱡᱟᱦᱟᱸ ᱜᱮ ᱨᱮᱵᱷᱮᱱᱤᱭᱩ ᱦᱤᱡᱩᱜ ᱠᱟᱱ ᱛᱟᱦᱮᱱᱚᱜ, ᱡᱟᱦᱟᱸ ᱛᱤᱱᱟᱹᱜ ᱜᱮ ᱟᱵᱚ ᱠᱷᱟᱡᱽᱱᱟ ᱵᱚᱱ ᱮᱢᱮᱫ ᱛᱟᱦᱮᱱᱚᱜ, ᱟᱵᱚ ᱫᱟᱫᱟ ᱦᱟᱲᱟᱢ ᱫᱟᱫᱟ ᱦᱟᱲᱟᱢ ᱛᱟᱠᱚ ᱡᱟᱦᱟᱸ ᱠᱷᱟᱡᱽᱱᱟ ᱠᱚ ᱮᱢᱮᱫ ᱛᱟᱦᱮᱱᱚᱜ, ᱡᱟᱦᱟᱸ ᱞᱟᱡ ᱨᱮ ᱞᱮᱵᱮᱫ ᱠᱟᱛᱮ ᱟᱠᱚ ᱠᱷᱟᱡᱽᱱᱟ ᱠᱚ ᱮᱢᱟᱫᱮ ᱛᱟᱦᱮᱱᱚᱜ ᱟᱵᱚ ᱢᱚᱭᱩᱨᱵᱷᱚᱸᱡᱽ ᱢᱚᱦᱟᱨᱟᱡᱟ ᱠᱮ, ᱡᱮ ᱵᱟᱝᱟ, ᱟᱞᱮ ᱟᱵᱚᱣᱟᱜ ᱡᱚᱛᱚ ᱦᱚᱲᱟᱜ ᱵᱷᱟᱹᱞᱟᱹᱭ ᱞᱟᱹᱜᱤᱫ ᱛᱮ ᱡᱚᱛᱚ ᱦᱚᱲᱟᱜ ᱯᱩᱭᱥᱟᱹ ᱦᱩᱭ ᱠᱟᱛᱮ ᱯᱷᱮᱡᱽ ᱵᱟᱭ ᱯᱷᱮᱡᱽ ᱢᱤᱢᱤᱫ ᱡᱟᱭᱜᱟ ᱵᱚᱱ ᱰᱮᱵᱷᱞᱚᱯ ᱢᱮᱱ, ᱮᱱᱠᱷᱟᱱ ᱚᱱᱟ ᱯᱩᱭᱥᱟᱹ ᱫᱚ ᱪᱮᱫ ᱠᱚ ᱪᱤᱠᱟᱹᱭᱮᱫ ᱛᱟᱦᱮᱱᱚᱜ? ᱟᱠᱚ ᱫᱚ, ᱱᱩᱠᱩ ᱫᱚ ᱟᱠᱚᱨᱮᱱ ᱟᱠᱚ ᱩᱲᱤᱭᱟᱹ ᱛᱮ ᱨᱚᱲ ᱠᱟᱱ ᱦᱚᱲ ᱞᱟᱹᱜᱤᱫ ᱛᱮ ᱠᱚᱴᱚᱠ ᱵᱷᱩᱵᱽᱱᱮᱥᱚᱨ ᱨᱮ ᱵᱮᱥ ᱥᱠᱩᱞ, ᱵᱮᱥ ᱠᱚᱞᱮᱡᱽ, ᱵᱮᱥ ᱰᱟᱠᱛᱚᱨ ᱠᱷᱟᱱᱟ ᱠᱚ ᱠᱚᱨᱟᱣ ᱠᱮᱜᱼᱟ᱾ ᱦᱚᱲ ᱠᱚ ᱨᱩᱣᱟᱹ ᱦᱟᱹᱥᱩ ᱟᱡᱟᱨ ᱵᱮᱢᱟᱨ ᱠᱷᱚᱱᱟᱜ ᱵᱟᱧᱪᱟᱣ ᱞᱟᱹᱜᱤᱫ ᱛᱮ ᱟᱠᱚ ᱩᱲᱤᱭᱟᱹ ᱥᱚᱢᱯᱨᱚᱫᱟᱭ ᱦᱚᱲ ᱞᱟᱹᱜᱤᱫ ᱢᱟ ᱟᱠᱚ ᱠᱚ ᱵᱮᱱᱟᱣ ᱠᱮᱜᱼᱟ᱾ ᱪᱮᱫ ᱡᱮ ᱵᱟᱝ ᱠᱚᱴᱚᱠ ᱨᱮ ᱥᱨᱤ ᱨᱟᱢᱪᱚᱸᱫᱽᱨᱚ ᱵᱷᱚᱸᱡᱽ ᱫᱮᱣ ᱢᱮᱰᱤᱠᱮᱞ ᱠᱚᱞᱮᱡᱽ, ᱱᱤᱛᱚᱜ ᱦᱚᱸ ᱡᱟᱦᱟᱸ ᱢᱮᱱᱟᱜ ᱟᱠᱟᱫ SCB medical college. ᱛᱟᱦᱚᱞᱮ ᱦᱮᱞᱮ ᱛᱮᱦᱮᱧ ᱟᱵᱚᱱ ᱦᱚᱲ ᱜᱮ ᱛᱮᱦᱮᱧ ᱟᱯᱮ ᱛᱮᱦᱮᱧ ᱟᱞᱮ ᱯᱮ ᱢᱮᱛᱟ ᱞᱮ ᱠᱟᱱᱟ, ᱵᱟᱝᱟ, ᱟᱵᱚ ᱫᱚ ᱨᱟᱭᱨᱚᱝᱯᱩᱨ ᱡᱤᱞᱟ ᱫᱚ ᱵᱟᱵᱚᱱ ᱠᱷᱚᱡᱚᱜᱼᱟ, ᱢᱚᱭᱩᱨᱵᱷᱚᱸᱡᱽ ᱨᱟᱡᱽᱡᱚ᱾ ᱦᱮᱞᱮ ᱚᱱᱠᱟᱱ ᱛᱮᱦᱮᱧ ᱜᱩᱞᱟᱢᱤ ᱯᱨᱚᱛᱷᱟ ᱛᱮ ᱟᱯᱮ ᱯᱮ ᱤᱫᱤᱭᱮᱫ ᱞᱮᱭᱟ, ᱚᱱᱠᱟᱱ ᱨᱟᱡᱟ ᱟᱯᱮ ᱜᱩᱞᱟᱢᱜᱤᱨᱤ ᱯᱮ ᱠᱚᱨᱟᱣ ᱦᱚᱪᱚᱭᱮᱫ ᱞᱮᱭᱟ, ᱡᱟᱦᱟᱸᱭ ᱨᱟᱡᱟ ᱡᱮ ᱟᱵᱚ ᱥᱟᱞᱟᱜ ᱵᱤᱥᱣᱟᱥᱜᱷᱟᱛ ᱟᱠᱟᱭ, ᱟᱵᱚ ᱟᱹᱫᱤᱵᱟᱹᱥᱤ ᱥᱟᱞᱟᱜ ᱵᱤᱥᱣᱟᱥᱜᱷᱟᱛ ᱟᱠᱚ, ᱟᱵᱚ ᱟᱹᱫᱤᱵᱟᱹᱥᱤ ᱠᱚ ᱞᱟᱡ ᱨᱮ ᱞᱮᱵᱮᱫ ᱠᱟᱛᱮ ᱟᱵᱚ ᱠᱷᱟᱡᱽᱱᱟᱭ ᱟᱹᱥᱩᱞ ᱟᱫᱟᱭ ᱵᱚᱱ ᱛᱟᱦᱮᱱ, ᱠᱤᱱᱛᱩ ᱚᱱᱟ ᱯᱩᱭᱥᱟᱹ ᱫᱚ ᱟᱡ ᱟᱠᱚᱨᱮᱱ ᱵᱚᱝᱥᱚᱫᱷᱚᱨ ᱟᱨ ᱵᱟᱠᱷᱟᱱ ᱟᱠᱚᱨᱮᱱ ᱦᱚᱲ ᱠᱚ ᱮᱢᱟ ᱠᱚ ᱠᱟᱱ ᱛᱟᱦᱮᱱᱚᱜ᱾ ᱮᱱᱠᱷᱟᱱ ᱟᱵᱚ ᱫᱚᱵᱚᱱ ᱠᱷᱟᱴᱟᱜᱼᱟ ᱡᱚᱱᱚᱢ ᱡᱟᱭᱡᱩᱜᱽ, ᱟᱵᱚ ᱫᱚ ᱪᱮᱫ, ᱟᱵᱚ ᱫᱚ ᱩᱱᱠᱩᱣᱟᱜ ᱜᱮ ᱜᱩᱞᱟᱢ, ᱩᱱᱠᱩ ᱞᱟᱹᱜᱤᱫ ᱛᱮᱜᱮ ᱵᱚᱱ ᱠᱷᱟᱴᱟᱜᱼᱟ ᱟᱵᱚ? ᱮᱱᱠᱷᱟᱱ ᱟᱵᱚ ᱪᱮᱫ ᱵᱚᱱ ᱧᱟᱢᱟ? ᱮᱱᱠᱷᱟᱱ ᱟᱵᱚ ᱡᱩᱫᱤ ᱢᱤᱫ ᱯᱟᱥᱴᱟ ᱛᱮᱵᱚᱱ ᱢᱮᱱᱮᱜᱼᱟ ᱟᱹᱫᱤᱵᱟᱹᱥᱤᱭᱟᱜ ᱥᱩᱨᱚᱠᱠᱷᱟ, ᱢᱤᱫ ᱯᱟᱥᱴᱟ ᱛᱮᱵᱚᱱ ᱢᱮᱱᱮᱜᱼᱟ ᱪᱮᱫ, ᱢᱤᱫ ᱯᱟᱥᱴᱟ ᱛᱮᱵᱚᱱ ᱪᱮᱫ ᱵᱚᱱ ᱪᱤᱠᱟᱹᱭᱟ? ᱟᱵᱚ ᱫᱤᱠᱩ ᱨᱟᱡᱟ ᱡᱟᱦᱟᱸᱭ ᱛᱟᱦᱮᱸᱭᱟ, ᱩᱱᱤᱭᱟᱜ ᱡᱚᱭ ᱡᱚᱭᱠᱟᱨ᱾ ᱢᱤᱫ ᱛᱮ ᱱᱚᱣᱟ ᱪᱮᱫ ᱞᱮᱠᱟᱨᱮ ᱦᱩᱭ ᱫᱟᱲᱮᱭᱟᱜᱼᱟ? ᱟᱯᱮ ᱥᱟᱢᱱᱟ ᱨᱮ ᱡᱟᱦᱟᱸᱭ ᱜᱮ ᱵᱚᱱ ᱧᱮᱞᱮᱫ ᱱᱚᱣᱟ ᱵᱷᱤᱰᱤᱭᱳ, ᱡᱚᱛᱚ ᱴᱷᱮᱱ ᱤᱧᱟᱹᱜ ᱠᱩᱠᱞᱤ ᱛᱟᱦᱮᱱ ᱠᱟᱱᱟ, ᱱᱚᱣᱟ ᱵᱷᱤᱰᱤᱭᱳ ᱨᱮᱱᱟᱜ ᱵᱮᱥ ᱟᱨ ᱵᱩᱜᱤ, ᱵᱩᱜᱤ ᱵᱟᱹᱲᱤᱡ ᱛᱚᱨᱡᱚᱢᱟ ᱠᱟᱛᱮ ᱱᱟᱥᱮ ᱮᱱᱥᱟᱨ ᱵᱚᱱ ᱮᱢᱟ᱾ ᱪᱮᱫᱟᱜ ᱪᱮ ᱛᱮᱦᱮᱧ ᱟᱵᱚ ᱨᱟᱭᱨᱚᱝᱯᱩᱨ ᱡᱤᱞᱟ ᱟᱹᱰᱤ ᱜᱮ ᱞᱟᱹᱠᱛᱤᱭᱟᱱᱟ ᱟᱵᱚ ᱱᱚᱰᱮ ᱚᱞ ᱯᱟᱲᱦᱟᱣ ᱞᱟᱹᱜᱤᱫ ᱛᱮ᱾ ᱚᱞ ᱯᱟᱲᱦᱟᱣ ᱫᱚ ᱪᱮᱫ ᱞᱟᱹᱠᱛᱤᱭᱟᱱᱟ? ᱛᱮᱦᱮᱧ ᱯᱤᱲᱦᱤ ᱯᱚᱨᱮ ᱯᱤᱲᱦᱤ ᱥᱣᱟᱫᱷᱤᱱᱚᱛᱟ ᱨᱮᱱᱟᱜ ᱱᱩᱭ ᱢᱮᱱ ᱞᱮᱠᱟ ᱟᱨ ᱠᱤᱪᱷᱩ ᱫᱤᱱ ᱠᱷᱟᱱ 100 ᱵᱚᱨᱥᱚ ᱯᱩᱨᱟᱹᱣ ᱞᱟᱹᱜᱤᱫ, ᱛᱚᱵᱮ ᱨᱮᱦᱚᱸ ᱟᱵᱚ ᱨᱟᱭᱨᱚᱝᱯᱩᱨ ᱦᱩᱭᱮᱱ ᱪᱮ ᱠᱚᱨᱚᱧᱡᱤᱭᱟ ᱦᱩᱭᱮᱱ, ᱢᱤᱫᱴᱤᱡ ᱥᱚᱨᱠᱟᱨ ᱠᱚᱞᱮᱡᱽ ᱵᱟᱵᱚ ᱧᱟᱢ ᱫᱟᱲᱮᱭᱟᱫᱟ᱾ ᱟᱵᱚ ᱱᱚᱰᱮ ᱜᱚᱲᱚᱢ ᱦᱟᱲᱟᱢ ᱠᱚ, ᱫᱟᱫᱟ ᱦᱟᱲᱟᱢ ᱠᱚ ᱠᱚᱨᱮ ᱠᱷᱚᱱᱟᱜ ᱛᱮᱦᱮᱧ ᱟᱵᱚᱱ ᱵᱟᱵᱟ ᱠᱚ, ᱟᱯᱟᱛ ᱠᱚ ᱵᱷᱳᱨ ᱛᱮᱦᱮᱧ ᱟᱵᱚ ᱱᱚᱣᱟ +2, +3 ᱚᱞ ᱨᱮᱜᱮ ᱥᱤᱢᱤᱛᱚ ᱵᱚᱱ ᱛᱟᱦᱮᱸᱭᱮᱱᱟ᱾ ᱪᱮᱫ ᱟᱵᱚ ᱨᱟᱭᱨᱚᱝᱯᱩᱨ ᱠᱚᱞᱮᱡᱽ ᱡᱟᱦᱟᱸ ᱛᱤᱱᱟᱹᱜ ᱜᱮ ᱢᱮᱱᱟᱜ ᱟᱠᱟᱫ ᱯᱩᱨᱵᱚᱛᱚᱨ ᱪᱷᱟᱛᱨᱚ ᱛᱮᱦᱮᱧ, ᱤᱧᱟᱹᱜ ᱩᱭᱦᱟᱹᱨ ᱛᱮᱢᱟ ᱛᱮᱦᱮᱧ ᱟᱵᱚ ᱨᱟᱭᱨᱚᱝᱯᱩᱨ ᱨᱮ ᱡᱟᱦᱟᱸ ᱛᱤᱱᱟᱹᱜ ᱜᱮᱵᱚᱱ ᱚᱞᱚᱜ ᱠᱟᱱ ᱛᱟᱦᱮᱱᱚᱜ, ᱡᱟᱦᱟᱸᱭ ᱜᱮᱵᱚᱱ ᱦᱩᱭ ᱠᱚᱜ, ᱡᱟᱦᱟᱸ ᱛᱤᱱᱟᱹᱜ ᱦᱩᱸᱥᱤᱭᱟᱨ ᱜᱮᱵᱚᱱ ᱚᱞᱚᱜ ᱠᱟᱱ, ᱛᱮᱦᱮᱧ ᱡᱩᱫᱤ ᱩᱱᱠᱩ ᱠᱷᱚᱱᱟᱜ ᱜᱮ ᱡᱩᱫᱤ ᱟᱵᱚ ᱛᱮᱦᱮᱧ ᱨᱟᱭᱨᱚᱝᱯᱩᱨ ᱡᱤᱞᱟ ᱵᱤᱨᱳᱫᱷ ᱛᱮᱵᱚᱱ ᱚᱰᱚᱠᱚᱜᱼᱟ, ᱤᱧ ᱢᱟᱧ ᱢᱮᱱᱟ ᱟᱵᱚ ᱱᱚᱰᱮ ᱨᱟᱭᱨᱚᱝᱯᱩᱨ ᱡᱤᱞᱟ ᱨᱮ ᱵᱮᱥ ᱥᱠᱩᱞ, ᱵᱮᱥ ᱠᱚᱞᱮᱡᱽ ᱵᱤᱨᱳᱫᱷ ᱛᱮ ᱟᱵᱚ ᱜᱮᱵᱚᱱ ᱥᱮᱱᱚᱜ ᱠᱟᱱᱟ᱾ ᱟᱵᱚ ᱨᱟᱭᱨᱚᱝᱯᱩᱨ ᱨᱮ ᱵᱮᱥ ᱥᱠᱩᱞ, ᱵᱮᱥ ᱠᱚᱞᱮᱡᱽ ᱦᱩᱭᱩᱜ ᱢᱟ ᱵᱤᱨᱳᱫᱷ ᱛᱮ ᱟᱵᱚ ᱵᱚᱱ ᱥᱮᱱᱚᱜ ᱠᱟᱱᱟ᱾ ᱟᱵᱚ ᱵᱟᱝᱵᱚᱱ ᱪᱟᱦᱟᱭᱟ ᱡᱮ ᱟᱵᱚ ᱦᱤᱡᱩᱜ ᱠᱟᱱ ᱯᱤᱲᱦᱤ ᱟᱵᱚ ᱡᱟᱦᱟᱸ ᱚᱥᱩᱵᱤᱫᱷᱟ ᱵᱚᱱ ᱧᱮᱞ ᱞᱮᱫᱟ, ᱚᱱᱟ ᱠᱷᱚᱱᱟᱜ ᱟᱠᱚ ᱥᱩᱫᱷᱟᱹᱨ ᱦᱩᱭᱩᱜ ᱢᱟ ᱢᱮᱱᱛᱮ, ᱟᱨ ᱩᱱᱠᱩ ᱫᱚ ᱵᱮᱥ ᱥᱠᱩᱞ ᱠᱚᱞᱮᱡᱽ ᱨᱮᱠᱚ ᱚᱞᱚᱜ ᱢᱟ ᱢᱮᱱᱛᱮ᱾ ᱟᱵᱚᱨᱮᱱ ᱜᱤᱫᱽᱨᱟᱹ ᱠᱚ, ᱟᱵᱚᱨᱮᱱ ᱜᱚᱲᱚᱢ ᱜᱤᱫᱽᱨᱟᱹ ᱠᱚ ᱞᱟᱹᱜᱤᱫ ᱛᱮ ᱛᱮᱦᱮᱧ ᱟᱵᱚ ᱩᱭᱦᱟᱹᱨ ᱯᱟᱲᱟᱣ ᱟᱵᱚᱱᱟ ᱛᱮᱦᱮᱧ᱾ ᱟᱨ ᱚᱱᱟ ᱞᱟᱹᱜᱤᱫ ᱛᱮᱜᱮ ᱛᱮᱦᱮᱧ ᱟᱵᱚ ᱵᱚᱱ ᱡᱩᱢᱤᱫᱚᱜ ᱯᱟᱲᱟᱣ ᱟᱵᱚᱱᱟ᱾ ᱱᱳ ᱰᱟᱣᱩᱴ, ᱡᱩᱫᱤ ᱟᱵᱚᱣᱟᱜ ᱥᱚᱢᱚᱨᱛᱷᱚᱱ ᱢᱮᱱᱟᱜᱼᱟ, ᱡᱩᱫᱤ ᱟᱯᱮ ᱯᱮ ᱠᱷᱚᱡᱚᱜᱚᱜ ᱠᱟᱱᱟ, ᱟᱵᱚ ᱨᱟᱭᱨᱚᱝᱯᱩᱨ ᱡᱮᱞᱟ ᱡᱩᱫᱤ ᱨᱟᱹᱥᱠᱟᱹ ᱵᱟᱹᱱᱩᱜᱼᱟ, ᱠᱩᱥᱤ ᱵᱟᱹᱱᱩᱜᱼᱟ, ᱢᱚᱭᱩᱨᱵᱷᱚᱸᱡᱽ ᱮᱴᱟᱜ ᱨᱟᱡᱽᱡᱚ ᱵᱚ ᱛᱮᱭᱟᱨᱟ ᱢᱮᱱᱛᱮ, ᱚᱱᱟ ᱫᱚ ᱮᱱᱠᱷᱟᱱ ᱤᱧᱟᱹᱜ ᱩᱭᱦᱟᱹᱨ ᱛᱮᱫᱚ ᱛᱤᱥ ᱨᱮᱦᱚᱸ ᱢᱚᱭᱩᱨᱵᱷᱚᱸᱡᱽ ᱧᱩᱛᱩᱢ ᱨᱮᱫᱚ ᱟᱵᱚ ᱵᱚ ᱟᱞᱚ ᱵᱚᱱ ᱨᱟᱹᱡᱤᱜ ᱢᱟ᱾ ᱡᱩᱫᱤ ᱵᱚᱱ ᱨᱟᱹᱡᱤᱭᱟ, ᱡᱩᱫᱤ ᱩᱭᱦᱟᱹᱨ ᱛᱟᱵᱚ ᱠᱮᱴᱮᱡ ᱢᱟ, ᱛᱮ ᱡᱟ ᱜᱩᱞᱟᱢᱜᱤᱨᱤ, ᱜᱩᱞᱟᱢ ᱯᱨᱚᱛᱷᱟ ᱠᱷᱚᱱᱟᱜ ᱵᱚ ᱚᱰᱚᱠ ᱠᱟᱛᱮ ᱛᱮᱦᱮᱧ ᱟᱵᱚ ᱟᱹᱫᱤᱵᱟᱹᱥᱤ ᱦᱚᱠ ᱞᱟᱹᱜᱤᱫ ᱵᱚᱱ ᱠᱷᱚᱡᱚᱜᱼᱟ, ᱟᱹᱫᱤᱵᱟᱹᱥᱤ ᱠᱚ ᱡᱩᱢᱤᱫ ᱞᱟᱹᱜᱤᱫ ᱵᱚᱱ ᱠᱷᱚᱡᱚᱜᱼᱟ᱾ ᱡᱟᱦᱟᱸ ᱡᱚᱭᱯᱟᱞ ᱥᱤᱝ ᱢᱩᱱᱰᱟ ᱡᱟᱦᱟᱸᱭ ᱩᱭᱦᱟᱹᱨ ᱞᱮᱭᱟᱭ ᱟᱹᱫᱤᱵᱟᱹᱥᱤ ᱢᱚᱦᱟᱥᱚᱵᱷᱟ ᱧᱩᱛᱩᱢ ᱛᱮ, ᱛᱮᱦᱮᱧ ᱟᱹᱫᱤᱵᱟᱹᱥᱤ ᱠᱚᱣᱟᱜ ᱞᱟᱹᱜᱤᱫ ᱛᱮ ᱡᱟᱦᱟᱸᱭ ᱩᱭᱦᱟᱹᱨ ᱞᱮᱭᱟ, ᱚᱱᱮ ᱚᱱᱟ ᱩᱭᱦᱟᱹᱨ ᱜᱮ ᱛᱮᱦᱮᱧ ᱟᱵᱚ ᱟᱹᱜᱩ ᱯᱟᱲᱟᱣ ᱟᱵᱚᱱᱟ᱾ ᱛᱮᱦᱮᱧ ᱡᱚᱭᱯᱟᱞ ᱥᱤᱝ ᱢᱩᱱᱰᱟ ᱩᱭᱦᱟᱹᱨ ᱟᱹᱜᱩ ᱯᱟᱲᱟᱣ ᱟᱵᱚᱱᱟ, ᱩᱭᱦᱟᱹᱨ ᱟᱹᱜᱩ ᱯᱟᱲᱟᱣ ᱟᱵᱚᱱᱟ ᱟᱵᱚ ᱵᱷᱚᱸᱡᱽ ᱵᱤᱨ ᱥᱩᱱᱟᱹᱨᱟᱢ ᱥᱚᱨᱮᱱᱟᱜ᱾ ᱵᱷᱚᱸᱡᱽ ᱵᱤᱨ ᱥᱩᱱᱟᱹᱨᱟᱢ ᱥᱚᱨᱮᱱ ᱦᱚᱸ ᱡᱟᱦᱟᱸᱭ ᱜᱚᱲᱚᱣᱟᱭ ᱠᱟᱱ ᱛᱟᱦᱮᱱᱟ ᱨᱟᱢᱪᱚᱸᱫᱽᱨᱚ ᱢᱟᱹᱡᱷᱤ, ᱩᱱᱤ ᱜᱮ ᱩᱭᱦᱟᱹᱨ ᱛᱮᱧ ᱟᱹᱜᱩ ᱯᱟᱲᱟᱣ ᱟᱵᱚᱱᱟ ᱛᱮᱦᱮᱧ ᱟᱵᱚ᱾ ᱟᱵᱚ ᱱᱚᱝᱠᱟᱱ ᱜᱩᱞᱟᱢᱜᱤᱨᱤ ᱧᱩᱛᱩᱢᱟᱱ ᱨᱟᱡᱽᱡᱚ ᱨᱮᱫᱚ ᱟᱵᱚ ᱫᱚ ᱟᱞᱚᱵᱚᱱ ᱠᱷᱚᱡᱚᱜᱼᱟ ᱜᱩᱞᱟᱢᱜᱤᱨᱤ ᱫᱚ᱾ ᱛᱮᱦᱮᱧ ᱡᱩᱫᱤ ᱟᱵᱚ ᱵᱚᱱ ᱢᱮᱱᱮᱭᱟ ᱢᱚᱭᱩᱨᱵᱷᱚᱸᱡᱽ ᱟᱵᱚ ᱟᱹᱫᱤᱵᱟᱹᱥᱤ ᱠᱚᱣᱟᱜ ᱥᱚᱝᱠᱷᱟ ᱜᱮ ᱡᱟᱹᱥᱛᱤᱭᱟ, ᱮᱱᱠᱷᱟᱱ ᱟᱹᱫᱤᱵᱟᱹᱥᱤ ᱧᱩᱛᱩᱢ ᱛᱮᱜᱮ ᱟᱵᱚ ᱫᱚ ᱚᱱᱟ ᱵᱚᱱ ᱠᱷᱚᱡᱚᱜ ᱢᱟ, ᱟᱹᱫᱤᱵᱟᱹᱥᱤ ᱯᱨᱚᱫᱮᱥ ᱞᱮᱠᱟᱛᱮ ᱦᱩᱭ ᱛᱮ ᱯᱩᱨᱱᱚ ᱥᱚᱢᱚᱨᱛᱷᱚᱱ ᱛᱟᱦᱮᱱᱟ᱾ ᱦᱤᱡᱩᱜ ᱠᱟᱱ ᱫᱤᱱ ᱨᱮ ᱚᱱᱟ ᱥᱚᱢᱚᱨᱛᱷᱚᱱ ᱫᱚ ᱠᱷᱟᱹᱞᱤ ᱚᱱᱞᱤ ᱱᱚᱭᱛᱤᱠᱚᱛᱟ ᱥᱚᱢᱚᱨᱛᱷᱚᱱ ᱫᱚ ᱵᱟᱝᱟ, ᱡᱚᱛᱚ ᱞᱮᱠᱟᱛᱮ ᱥᱚᱢᱚᱨᱛᱷᱚᱱ ᱦᱤᱡᱩᱜᱼᱟ᱾ ᱠᱤᱱᱛᱩ ᱢᱚᱭᱩᱨᱵᱷᱚᱸᱡᱽ ᱧᱩᱛᱩᱢ ᱛᱮᱫᱚ, ᱢᱚᱭᱩᱨᱵᱷᱚᱸᱡᱽ ᱨᱟᱡᱽᱡᱚ ᱧᱩᱛᱩᱢ ᱛᱮᱫᱚ ᱱᱤᱡᱮᱨᱟᱜ ᱥᱚᱢᱚᱨᱛᱷᱚᱱ ᱫᱚ ᱱᱤᱛᱚᱜ ᱫᱚ ᱤᱧᱟᱹᱜ ᱥᱳᱥᱟᱞ ᱢᱤᱰᱤᱭᱟ ᱨᱮᱫᱚ ᱟᱹᱜᱩ ᱦᱚᱸ ᱵᱟᱹᱧ ᱫᱟᱲᱮᱭᱟᱜᱼᱟ, ᱢᱚᱪᱟ ᱠᱷᱚᱱᱟᱜ ᱢᱮᱱ ᱦᱚᱸ ᱵᱟᱹᱧ ᱫᱟᱲᱮᱭᱟᱜᱼᱟ᱾ ᱪᱮ ᱚᱠᱚᱭ ᱦᱚᱸ ᱥᱚᱢᱚᱨᱛᱷᱚᱱ ᱦᱚᱸ ᱵᱟᱹᱧ ᱫᱟᱲᱮᱭᱟᱜᱼᱟ ᱟᱨ ᱵᱤᱨᱳᱫᱷ ᱦᱚᱧ ᱵᱤᱨᱳᱫᱷ ᱜᱮᱭᱟ ᱚᱱᱟ ᱧᱩᱛᱩᱢ ᱛᱮᱫᱚ᱾ ᱪᱮᱫᱟᱜ ᱪᱮ ᱩᱱᱤ ᱨᱟᱡᱟ ᱡᱟᱦᱟᱸᱭ ᱟᱵᱚ ᱥᱟᱞᱟᱜ ᱵᱤᱥᱥᱟᱥᱜᱷᱟᱛᱚᱠᱚᱜᱼᱟᱭ, ᱩᱱᱤ ᱨᱟᱡᱟ ᱫᱚ ᱤᱧ ᱫᱚ ᱛᱤᱥ ᱨᱮᱦᱚᱸ ᱵᱟᱹᱧ ᱥᱚᱢᱚᱨᱛᱷᱚᱱ ᱫᱟᱲᱮᱭᱟᱜᱼᱟ, ᱚᱱᱟ ᱧᱩᱛᱩᱢ ᱨᱮᱫᱚ ᱤᱧ ᱫᱚ ᱥᱚᱢᱚᱨᱛᱷᱚᱱ ᱵᱟᱹᱧ ᱫᱟᱲᱮᱭᱟᱜᱼᱟ᱾ ᱛᱮᱦᱮᱧ ᱟᱵᱚ ᱫᱚ ᱛᱮᱦᱮᱧ ᱵᱷᱤᱞᱠᱤᱭᱮᱫ ᱵᱚᱱᱟ ᱠᱚ ᱪᱷᱟᱹᱛᱤᱠ ᱠᱚ, ᱫᱤᱠᱩ ᱯᱩᱥᱤ, ᱛᱮᱦᱮᱧ ᱫᱤᱠᱩ ᱪᱷᱟᱹᱛᱤᱠ ᱯᱟᱴᱟ ᱟᱵᱚ ᱠᱚ ᱵᱷᱤᱞᱠᱤᱭᱮᱫ ᱵᱚᱱᱟ ᱠᱚ ᱚᱱᱟ ᱧᱩᱛᱩᱢ ᱛᱮ᱾ ᱥᱟᱶᱛᱮ ᱟᱵᱚ ᱥᱟᱢᱟᱝ ᱛᱮ ᱛᱮᱦᱮᱧ ᱟᱨᱚ ᱨᱟᱭᱨᱚᱝᱯᱩᱨ ᱡᱤᱞᱟ ᱟᱞᱚ ᱦᱩᱭᱩᱜ ᱢᱟ ᱠᱷᱟᱹᱛᱤᱨ ᱛᱮᱦᱮᱧ ᱟᱵᱚ ᱥᱟᱢᱟᱝ ᱛᱮ ᱥᱤᱢᱲᱤᱯᱟᱲ ᱤᱥᱩ ᱠᱚ ᱟᱹᱜᱩ ᱟᱵᱚᱱ ᱠᱟᱱᱟ᱾ ᱥᱤᱢᱲᱤᱯᱟᱲ ᱫᱷᱚᱝᱥᱚᱜᱼᱟ, ᱟᱵᱚ ᱠᱚ ᱢᱮᱛᱟ ᱵᱚᱱ ᱠᱟᱱᱟ ᱠᱚ᱾ ᱛᱮᱦᱮᱧ ᱥᱤᱢᱲᱤᱯᱟᱲ ᱫᱷᱚᱝᱥᱚ ᱠᱷᱟᱹᱛᱤᱨ ᱛᱮ ᱛᱮᱦᱮᱧ ᱟᱵᱚ ᱛᱮᱦᱮᱧ ᱢᱤᱫᱴᱮᱡ ᱟᱵᱚ ᱵᱚᱱ ᱢᱮᱱᱮᱜᱼᱟ ᱵᱟᱝ ᱟᱹᱫᱤᱵᱟᱹᱥᱤ ᱠᱚ ᱵᱤᱥᱛᱷᱟᱯᱤᱛᱚᱜ ᱠᱟᱱᱟ᱾ ᱟᱨ ᱚᱱᱟ ᱵᱚᱱ ᱩᱭᱦᱟᱹᱨᱮᱜᱼᱟ, ᱟᱵᱚ ᱟᱹᱫᱤᱵᱟᱹᱥᱤᱭᱟᱜ ᱵᱷᱟᱹᱞᱟᱹᱭ ᱵᱚᱱ ᱠᱷᱚᱡᱚᱜ ᱠᱟᱱᱟ, ᱱᱚᱛᱮ ᱟᱨᱦᱚᱸ ᱵᱚᱱ ᱢᱮᱱᱮᱜᱼᱟ ᱥᱤᱢᱲᱤᱯᱟᱲ ᱥᱩᱨᱚᱠᱠᱷᱟ, ᱥᱤᱢᱲᱤᱯᱟᱲ ᱥᱩᱨᱚᱠᱠᱷᱟ, ᱟᱹᱫᱤᱵᱟᱹᱥᱤ ᱵᱷᱟᱹᱞᱟᱹᱭ, ᱟᱹᱫᱤᱵᱟᱹᱥᱤ ᱥᱩᱨᱚᱠᱠᱷᱟ ᱢᱤᱫ ᱫᱷᱟᱣ ᱛᱮ ᱦᱩᱭ ᱫᱟᱲᱮᱭᱟᱜᱼᱟ ᱪᱮᱫ? ᱡᱟᱭᱜᱟ ᱡᱟᱭᱜᱟ ᱛᱮ ᱥᱤᱢᱲᱤᱯᱟᱲ ᱥᱤᱥᱤᱴᱤᱵᱷᱤ ᱠᱚ ᱞᱟᱜᱟᱣ ᱟᱠᱟᱫᱼᱟ᱾ ᱜᱚᱴᱟ ᱜᱮ ᱠᱮᱢᱨᱟ ᱠᱚ ᱞᱟᱜᱟᱣ ᱠᱟᱜᱼᱟ᱾ ᱛᱮᱦᱮᱧ ᱢᱤᱫᱴᱤᱡ ᱪᱮᱱᱮᱞ ᱨᱤᱧ ᱧᱮᱞ ᱞᱮᱜᱼᱟᱹᱧ ᱛᱟᱵᱚ, ᱢᱤᱫᱴᱤᱡ ᱜᱚᱢᱠᱮ ᱩᱫᱽᱲᱟ ᱥᱮᱫ ᱩᱱᱤ ᱢᱮᱱ ᱠᱮᱫ ᱞᱮᱠᱟᱛᱮ ᱱᱚᱝᱠᱟ ᱚᱱᱟ ᱠᱳᱨ ᱮᱨᱤᱭᱟ ᱵᱚᱯᱷᱚᱨ ᱡᱳᱱ, ᱵᱚᱯᱷᱚᱨ ᱡᱳᱱ ᱱᱚᱝᱠᱟ ᱥᱤᱥᱤᱴᱤᱵᱷᱤ ᱠᱚ ᱞᱟᱜᱟᱣ ᱠᱚ, ᱚᱸᱰᱮ ᱠᱚ ᱢᱮᱱ ᱠᱮᱫ ᱞᱮᱠᱟ, ᱴᱟᱺᱰᱤ ᱡᱚᱝ ᱞᱮ ᱪᱟᱞᱟᱜ ᱨᱮᱦᱚᱸ ᱟᱞᱮ ᱞᱟᱡᱟᱣ ᱜᱮᱞᱮ ᱵᱩᱡᱷᱟᱹᱣᱮᱫᱼᱟ᱾ ᱴᱟᱺᱰᱤ ᱡᱚᱝ ᱮᱢ ᱫᱩᱲᱩᱵ ᱠᱚᱣᱟ, ᱢᱟᱹᱭ ᱵᱤᱴᱤ ᱠᱚ ᱴᱟᱺᱰᱤ ᱡᱚᱝ ᱠᱚ ᱫᱩᱲᱩᱵ ᱠᱚᱣᱟ, ᱦᱟᱱᱛᱮ ᱯᱷᱚᱨᱮᱥᱴ ᱜᱟᱨᱰ ᱠᱚ, ᱯᱷᱚᱨᱮᱥᱴ ᱠᱚ ᱚᱱᱟ ᱥᱤᱥᱤᱴᱤᱵᱷᱤ ᱨᱮ ᱠᱚ ᱧᱮᱞ ᱡᱚᱝ ᱠᱚ, ᱵᱟᱝ, ᱩᱱᱤ ᱚᱸᱰᱮ ᱢᱮᱱᱟᱭᱟ ᱥᱟᱱᱛᱟᱲ ᱠᱩᱲᱤ, ᱩᱱᱤ ᱚᱸᱰᱮ ᱫᱩᱲᱩᱵ ᱟᱠᱟᱱᱟᱭ ᱴᱟᱺᱰᱤ ᱡᱚᱝ᱾ ᱱᱚᱣᱟ ᱠᱷᱚᱱᱟᱜ ᱞᱟᱡᱟᱣᱟᱱ ᱡᱤᱱᱤᱥ ᱟᱨ ᱪᱮᱫ ᱢᱮᱱᱟᱜᱼᱟ? ᱮᱱᱠᱷᱟᱱ ᱩᱭᱦᱟᱹᱨ ᱢᱟ, ᱡᱟᱦᱟᱸᱭ ᱠᱚ ᱛᱮᱦᱮᱧ ᱟᱵᱚ ᱱᱚᱣᱟ ᱥᱤᱢᱞᱤ ᱚᱲᱟᱜ ᱥᱩᱨᱚᱠᱠᱷᱟ ᱞᱟᱹᱜᱤᱫ ᱛᱮ ᱯᱷᱤᱞᱢ ᱠᱚ ᱟᱹᱜᱩ ᱟᱠᱟᱫᱼᱟ, ᱩᱱᱠᱩ ᱦᱚᱲᱤᱧ ᱠᱩᱞᱤ ᱠᱚᱣᱟ ᱤᱧ ᱛᱮᱦᱮᱧ, ᱟᱹᱫᱤᱵᱟᱹᱥᱤ ᱥᱩᱨᱚᱠᱠᱷᱟ ᱞᱟᱹᱜᱤᱫ ᱟᱯᱮ ᱪᱮᱫ ᱟᱯᱮᱭᱟᱜ ᱥᱴᱮᱯ ᱯᱮ ᱤᱫᱤ ᱟᱠᱟᱫᱼᱟ? ᱛᱮᱦᱮᱧ ᱡᱟᱦᱟᱸᱭ ᱚᱸᱰᱮ ᱠᱷᱚᱱᱟᱜ ᱠᱚ, ᱡᱟᱦᱟᱸᱭ ᱦᱚᱲ ᱜᱮ ᱤᱧ ᱢᱮᱱᱮᱫ, ᱟᱵᱚ ᱟᱹᱫᱤᱵᱟᱹᱥᱤ ᱨᱤᱱ ᱥᱟᱱᱛᱟᱲ ᱞᱟᱞᱠᱟ ᱢᱟᱞᱮ ᱡᱟᱦᱟᱸᱭ ᱜᱮ ᱢᱮᱱᱟᱜ ᱟᱠᱟᱫ ᱵᱚᱱ, ᱚᱱᱟ ᱯᱷᱤᱞᱢ ᱡᱟᱦᱟᱸ ᱯᱮ ᱯᱨᱚᱢᱳᱴ ᱮᱫ ᱛᱟᱵᱚ ᱟᱵᱚ ᱟᱹᱫᱤᱵᱟᱹᱥᱤ ᱠᱷᱚᱱᱟᱜ, ᱥᱳᱥᱟᱭᱴᱤ ᱠᱷᱚᱱᱟᱜ, ᱩᱱᱠᱩ ᱴᱷᱮᱱ ᱤᱧᱟᱹᱜ ᱠᱩᱠᱞᱤ ᱛᱟᱦᱮᱱ ᱠᱟᱱᱟ, ᱟᱯᱮ ᱡᱟᱦᱟᱸ ᱛᱮ ᱥᱤᱢᱞᱤᱯᱟᱞ ᱥᱩᱨᱚᱠᱠᱷᱟ ᱯᱮ ᱢᱮᱱᱮᱜᱼᱟ, ᱟᱹᱫᱤᱵᱟᱹᱥᱤᱭᱟᱜ ᱥᱩᱨᱚᱠᱠᱷᱟ ᱞᱟᱹᱜᱤᱫ ᱛᱮ ᱥᱤᱢᱞᱤᱯᱟᱞ ᱡᱟᱦᱟᱸ ᱛᱤᱱᱟᱹᱜ ᱜᱮ ᱟᱹᱫᱤᱵᱟᱹᱥᱤ ᱟᱹᱛᱩ ᱢᱮᱱᱟᱜ ᱟᱠᱟᱫ, 1200 ᱟᱹᱛᱩ, ᱩᱱᱠᱩᱣᱟᱜ ᱥᱩᱨᱚᱠᱠᱷᱟ ᱞᱟᱹᱜᱤᱫ ᱟᱯᱮ ᱪᱮᱫ ᱯᱚᱫᱚᱠᱷᱮᱯ ᱯᱮ ᱤᱫᱤ ᱟᱠᱟᱫᱼᱟ? ᱟᱠᱚᱣᱟᱜ ᱞᱟᱹᱜᱤᱫ ᱪᱮᱫ ᱯᱮ ᱤᱫᱤ ᱟᱠᱟᱫᱼᱟ? ᱟᱠᱚᱣᱟᱜ ᱡᱤᱵᱚᱱ ᱡᱤᱵᱤᱠᱟ ᱥᱩᱨᱚᱠᱠᱷᱟ ᱞᱟᱹᱜᱤᱫ ᱟᱯᱮ ᱪᱮᱫ ᱥᱴᱮᱯ ᱯᱮ ᱤᱫᱤ ᱟᱠᱟᱫᱼᱟ? ᱟᱨ ᱵᱟᱝ ᱥᱚᱨᱠᱟᱨ ᱴᱷᱮᱱ ᱠᱷᱚᱱᱟᱜ ᱩᱱᱠᱩ ᱞᱟᱹᱜᱤᱫ ᱪᱮᱫ ᱠᱷᱚᱡᱟᱜ ᱦᱩᱭ ᱟᱠᱟᱱᱟ? ᱚᱱᱟ ᱦᱚᱸ ᱪᱮᱫᱟᱜ ᱵᱟᱵᱚᱱ ᱥᱟᱨᱵᱚᱡᱚᱱᱤᱱ? ᱚᱱᱟ ᱠᱚ ᱞᱟᱹᱜᱤᱫ ᱛᱮᱦᱚᱸ ᱟᱨᱦᱚᱸ ᱫᱚᱦᱲᱟ ᱛᱤᱧ ᱯᱷᱤᱞᱢ ᱟᱹᱜᱩᱭ ᱢᱟ ᱫᱮᱞᱟ ᱵᱚᱱ᱾ ᱩᱱᱠᱩ 1200 ᱟᱹᱛᱩ ᱡᱟᱦᱟᱸᱭ ᱵᱚᱯᱷᱚᱨ ᱡᱳᱱ ᱨᱮ ᱢᱮᱱᱟᱜ ᱟᱠᱟᱫ ᱠᱚᱣᱟ, ᱯᱞᱟᱥ ᱠᱳᱨ ᱮᱨᱤᱭᱟ ᱨᱮ ᱡᱟᱦᱟᱸᱭ 30ᱴᱤ ᱟᱹᱛᱩ ᱢᱮᱱᱟᱜ ᱟᱠᱟᱫ ᱠᱚᱣᱟ, ᱛᱤᱱ ᱪᱟᱨᱴᱤ ᱯᱚᱧᱪᱟᱭᱮᱛ ᱢᱮᱱᱟᱜᱼᱟ, ᱩᱱᱠᱩᱣᱟᱜ ᱥᱩᱨᱚᱠᱠᱷᱟ ᱞᱟᱹᱜᱤᱫ ᱛᱮ ᱢᱤᱫᱴᱤᱡ ᱯᱷᱤᱞᱢ ᱦᱤᱡᱩᱜ ᱢᱟ᱾ ᱟᱠᱚᱣᱟᱜ ᱢᱚᱨᱡᱟᱫᱟ ᱨᱮᱱᱟᱜ ᱦᱟᱹᱱᱤ ᱦᱩᱭᱩᱜ ᱠᱟᱱᱟ ᱪᱮ ᱟᱠᱚᱣᱟᱜ ᱢᱚᱨᱡᱟᱫᱟ ᱠᱚ ᱥᱚᱢᱢᱟᱱ ᱮᱢ ᱠᱟᱛᱮ ᱛᱮᱦᱮᱧ ᱚᱱᱟ ᱵᱟᱧᱪᱟᱣ ᱦᱩᱭᱩᱜ ᱠᱟᱱᱟ᱾ ᱛᱮᱦᱮᱧ ᱤᱱᱰᱟᱭᱨᱮᱠᱴᱞᱤ ᱚᱱᱟ ᱯᱷᱤᱞᱢ ᱫᱣᱟᱨᱟ ᱛᱮ ᱡᱟᱦᱟᱸ ᱯᱨᱚᱢᱳᱴ ᱤᱧ ᱢᱮᱱᱟᱹᱧ, ᱟᱵᱚ ᱟᱹᱫᱤᱵᱟᱹᱥᱤ ᱠᱚᱣᱟᱜ ᱥᱟᱨᱛᱷᱚ ᱦᱟᱹᱱᱤ ᱦᱩᱭᱩᱜ ᱠᱟᱱᱟ ᱴᱳᱴᱟᱞ᱾ ᱟᱵᱚ ᱟᱹᱫᱤᱵᱟᱹᱥᱤ ᱨᱤᱱ ᱚᱱᱟ ᱵᱷᱤᱛᱨᱤ ᱨᱮ ᱢᱮᱱᱟᱜ ᱟᱠᱟᱫ ᱠᱚ ᱡᱟᱦᱟᱸᱭ ᱟᱹᱛᱩ ᱠᱚ, ᱩᱱᱠᱩ ᱠᱚ ᱡᱩᱫᱤ ᱴᱟᱺᱰᱤ ᱡᱚᱝ ᱵᱟᱠᱚ ᱥᱮᱱ ᱫᱟᱲᱮᱭᱟᱜ ᱠᱟᱱᱟ, ᱴᱟᱺᱰᱤ ᱡᱚᱝ ᱠᱚ ᱥᱮᱱᱚᱜ ᱠᱟᱱ ᱠᱷᱟᱱ, ᱩᱱᱠᱩ ᱠᱚ ᱥᱤᱥᱤᱴᱤᱵᱷᱤ ᱨᱮ ᱯᱷᱚᱨᱮᱥᱴ ᱜᱟᱨᱰ ᱠᱚ, ᱯᱷᱚᱨᱮᱥᱴ ᱚᱯᱷᱤᱥᱤᱭᱟᱞ ᱠᱚ ᱢᱚᱡᱟ ᱠᱚ ᱧᱮᱞᱮᱜᱼᱟ, ᱪᱮᱫ ᱞᱮᱠᱟ ᱴᱟᱺᱰᱤ ᱡᱚᱝ ᱠᱚ ᱫᱩᱲᱩᱵ ᱠᱟᱱᱟ, ᱪᱮᱫ ᱞᱮᱠᱟ ᱠᱚ ᱪᱤᱠᱟᱹᱭᱮᱜᱼᱟ, ᱡᱚᱛᱚᱣᱟᱜ ᱚᱸᱰᱮ ᱠᱮᱯᱪᱟᱨᱚᱜ ᱠᱟᱱᱟ ᱚᱱᱟ ᱵᱷᱤᱰᱤᱭᱳ ᱨᱮ᱾ ᱮᱱᱠᱷᱟᱱ ᱱᱚᱣᱟ ᱠᱚ ᱞᱟᱹᱜᱤᱫ ᱛᱮᱦᱚᱸ ᱢᱤᱫ ᱵᱟᱨ ᱯᱚᱫ ᱟᱯᱮᱭᱟᱜ ᱛᱮᱞᱟ ᱨᱩᱣᱟᱹᱲ ᱛᱟᱦᱮᱱ ᱢᱟ ᱢᱮᱱᱛᱮ ᱤᱧ ᱠᱷᱚᱡᱚᱜᱚᱜ ᱠᱟᱱᱟ᱾ ᱜᱚᱢᱠᱮ, ᱠᱷᱟᱹᱞᱤ ᱥᱩᱢᱩᱝ ᱛᱮᱫᱚ ᱵᱟᱹᱧ ᱢᱮᱱᱟ, ᱟᱨ ᱡᱩᱫᱤ ᱱᱚᱣᱟ ᱯᱷᱮᱠ ᱰᱨᱟᱯᱷᱴᱤᱝ ᱦᱩᱭ ᱠᱚᱜᱼᱟ, ᱚᱱᱟ ᱥᱩᱢᱩᱝ ᱵᱟᱝᱟ, ᱟᱨᱦᱚᱸ ᱢᱮᱱᱟᱜᱼᱟ᱾ ᱟᱨ ᱢᱤᱫᱴᱤᱡ ᱵᱷᱤᱰᱤᱭᱳ ᱨᱮ ᱟᱯᱮ ᱠᱚ ᱥᱟᱢᱟᱝ ᱛᱮ ᱴᱨᱟᱭᱵᱟᱞ ᱨᱤᱵᱷᱳᱞᱴ ᱚᱯᱷ 1949, 1949 ᱨᱮᱱᱟᱜ ᱢᱚᱭᱩᱨᱵᱷᱚᱸᱡᱽ ᱨᱮ ᱡᱟᱦᱟᱸ ᱟᱹᱫᱤᱵᱟᱹᱥᱤ ᱵᱤᱫᱽᱨᱳᱦᱚ ᱦᱩᱭ ᱞᱮᱱᱟ ᱵᱷᱚᱸᱡᱽ ᱵᱤᱨ ᱥᱩᱱᱟᱹᱨᱟᱢ ᱥᱚᱨᱮᱱ ᱫᱣᱟᱨᱟ ᱛᱮ, ᱚᱱᱟ ᱠᱚ ᱞᱟᱹᱜᱤᱫ ᱛᱮ ᱟᱨ ᱵᱷᱤᱰᱤᱭᱳ ᱵᱚᱱ ᱟᱹᱜᱩᱭᱟ ᱦᱤᱡᱩᱜ ᱠᱟᱱ ᱫᱤᱱ ᱨᱮ ᱣᱤᱛᱷ ᱰᱚᱠᱩᱢᱮᱱᱴᱟᱨᱤ ᱮᱵᱷᱤᱰᱮᱱᱥ᱾ ᱯᱷᱚᱞᱥ ᱮᱵᱷᱤᱰᱮᱱᱥ ᱫᱚ ᱵᱟᱝᱟ᱾ ᱛᱮᱦᱮᱧ ᱟᱵᱚ ᱡᱟᱦᱟᱸᱭ ᱠᱚ ᱦᱤᱡᱩᱜ ᱠᱟᱱ, ᱩᱱᱠᱩ ᱫᱚᱠᱚ ᱢᱮᱱᱟ ᱪᱮᱫ ᱡᱮ ᱵᱟᱝᱟ, ᱟᱵᱚ ᱢᱚᱭᱩᱨᱵᱷᱚᱸᱡᱽ ᱨᱮᱱᱟᱜ ᱢᱤᱥᱨᱚᱬ ᱪᱩᱠᱛᱤ᱾ ᱤᱧ ᱡᱟᱦᱟᱸ ᱞᱮᱠᱟ ᱛᱮᱦᱮᱧ ᱫᱮᱠᱷᱟᱣ ᱟᱯᱮ ᱠᱟᱱᱟ, 1903 ᱢᱚᱥᱤᱭᱟ ᱨᱮ ᱟᱵᱚ ᱥᱨᱤᱨᱟᱢᱪᱚᱸᱫᱽᱨᱚ ᱵᱷᱚᱸᱡᱽ ᱫᱮᱣ ᱟᱵᱚ ᱥᱟᱞᱟᱜ ᱵᱤᱥᱣᱟᱥᱜᱷᱟᱛ ᱮ ᱠᱚᱨᱟᱣ ᱟᱠᱟᱫ ᱢᱮᱱᱛᱮ 1903 ᱢᱚᱥᱤᱭᱟ ᱨᱮ ᱡᱟᱦᱟᱸ ᱞᱮᱠᱟ ᱤᱧ ᱰᱚᱠᱩᱢᱮᱱᱴ ᱤᱧ ᱟᱹᱜᱩᱭᱮᱫ ᱟᱹᱧ, ᱡᱩᱫᱤ ᱥᱟᱹᱨᱤ ᱜᱮ ᱟᱯᱮ ᱯᱮ ᱢᱮᱱᱮᱜᱼᱟ ᱢᱚᱭᱩᱨᱵᱷᱚᱸᱡᱽ ᱢᱤᱥᱨᱚᱬ ᱪᱩᱠᱛᱤ, ᱮᱱᱠᱷᱟᱱ ᱥᱟᱨᱵᱚᱡᱚᱱᱤᱱᱚᱭ ᱯᱮ᱾ ᱢᱚᱭᱩᱨᱵᱷᱚᱸᱡᱽ ᱢᱤᱥᱨᱚᱬ ᱪᱩᱠᱛᱤ ᱥᱟᱨᱵᱚᱡᱚᱱᱤᱱᱚᱭ ᱯᱮ ᱥᱳᱥᱟᱞ ᱢᱤᱰᱤᱭᱟ ᱨᱮ, ᱟᱨ ᱚᱱᱟ ᱟᱹᱜᱩ ᱠᱟᱛᱮ ᱦᱤᱡᱩᱜ ᱯᱮ, ᱱᱚᱝᱠᱟ ᱫᱮᱠᱷᱟᱣ ᱯᱮ, ᱯᱷᱮᱠ ᱰᱚᱠᱩᱢᱮᱱᱴ ᱦᱩᱭ ᱠᱚᱜ ᱢᱟ, ᱟᱯᱮ ᱫᱮᱠᱷᱟᱣ ᱯᱮ, ᱤᱧ ᱢᱟᱧ ᱢᱮᱱᱮᱜᱼᱟ᱾ ᱚᱱᱟ ᱨᱮᱦᱚᱸ ᱟᱞᱮ ᱵᱤᱥᱣᱟᱥ ᱞᱮ ᱟᱹᱜᱩᱭᱟ᱾ ᱟᱞᱮ ᱵᱤᱥᱣᱟᱥ ᱞᱮ ᱟᱹᱜᱩᱭ ᱛᱮ, ᱡᱩᱫᱤ ᱚᱸᱰᱮ ᱡᱩᱫᱤ ᱚᱱᱟ ᱨᱟᱡᱤᱱᱟᱢᱟ ᱨᱮ ᱡᱩᱫᱤ ᱢᱮᱱᱟᱜ ᱟᱠᱟᱫ ᱟᱹᱫᱤᱵᱟᱹᱥᱤ ᱠᱚᱣᱟᱜ ᱚᱫᱷᱤᱠᱟᱨ ᱛᱤᱥ ᱨᱮᱦᱚᱸ ᱵᱟᱝ ᱠᱚ ᱥᱚᱝᱠᱩᱪᱤᱛ ᱦᱚᱪᱚᱣᱟᱜᱼᱟ, ᱟᱨ ᱚᱱᱟ ᱥᱚᱨᱠᱟᱨ ᱥᱚᱢᱯᱩᱨᱱᱚ ᱨᱩᱯᱮ ᱫᱟᱭᱤ ᱢᱮᱱᱟᱭᱟ, ᱡᱩᱫᱤ ᱚᱱᱟ ᱚᱞ ᱟᱹᱜᱩᱭ ᱯᱮ, ᱫᱮᱠᱷᱟᱣ ᱟᱞᱮ ᱯᱮ, ᱦᱩᱭ ᱠᱚᱜ ᱢᱟ ᱯᱷᱮᱠ ᱰᱚᱠᱩᱢᱮᱱᱴ, ᱟᱯᱮ ᱱᱤᱡᱮᱛᱮ ᱰᱨᱟᱯᱷᱴᱤᱝ ᱯᱮ, ᱨᱤᱴᱤᱱ ᱵᱟᱭ ᱚᱞ ᱛᱟᱦᱮᱸ ᱠᱚᱜ ᱢᱟ᱾ ᱟᱨ ᱛᱤᱱᱟᱹᱜ ᱢᱚᱥᱤᱭᱟ ᱨᱮᱱᱟᱜ ᱟᱨᱴᱤᱠᱮᱞ ᱪᱮ ᱵᱟᱝ ᱚᱠᱟ ᱠᱷᱚᱱᱟᱜ ᱦᱩᱭ ᱠᱚᱜᱼᱟ, ᱚᱱᱟ ᱫᱮᱠᱷᱟᱣ ᱢᱟ᱾ ᱱᱚᱰᱮ ᱚᱞ ᱟᱠᱟᱱᱟ, ᱚᱞ ᱯᱷᱩᱞᱞᱤ ᱳᱰᱤᱥᱟ ᱨᱤᱵᱷᱤᱭᱩ ᱚᱞ ᱟᱠᱟᱱᱟ ᱚᱸᱰᱮ ᱠᱷᱚᱱᱟᱜ᱾ ᱱᱚᱣᱟ ᱦᱚᱸ ᱡᱩᱫᱤ ᱯᱷᱮᱠ ᱰᱚᱠᱩᱢᱮᱱᱴ ᱦᱩᱭ ᱠᱚᱜᱼᱟ, ᱟᱯᱮ ᱚᱱᱠᱟ ᱯᱷᱮᱠ ᱰᱚᱠᱩᱢᱮᱱᱴ ᱟᱹᱜᱩᱭ ᱯᱮ, ᱢᱚᱭᱩᱨᱵᱷᱚᱸᱡᱽ ᱢᱤᱥᱨᱚᱬ ᱪᱩᱠᱛᱤ ᱤᱫᱤ ᱠᱟᱛᱮ ᱫᱮᱠᱷᱟᱣ ᱠᱟᱛᱮ᱾ ᱤᱧ ᱡᱟᱦᱟᱸ ᱞᱮᱠᱟ ᱛᱮᱦᱮᱧ ᱟᱯᱮ ᱥᱟᱢᱟᱝ ᱛᱮ ᱤᱧ ᱟᱹᱜᱩᱭ 1903 ᱢᱚᱥᱤᱭᱟ ᱨᱮ ᱟᱵᱚ ᱥᱟᱶ ᱵᱤᱥᱣᱟᱥᱜᱷᱟᱛ, ᱵᱤᱥᱣᱟᱥᱜᱷᱟᱛ ᱨᱮᱱᱟᱜ ᱤᱧ ᱡᱩᱠᱛᱤ ᱡᱟᱦᱟᱸ ᱞᱮᱠᱟᱧ ᱟᱹᱜᱩᱭᱟᱹᱧ, ᱟᱯᱮ ᱚᱱᱠᱟ ᱜᱮ ᱟᱹᱜᱩᱭ ᱯᱮ ᱚᱱᱟ᱾ ᱟᱨ ᱛᱚᱵᱮ ᱮᱱᱟᱝ ᱤᱧ ᱚᱱᱟ ᱤᱧᱟᱹᱜ ᱥᱚᱢᱚᱨᱛᱷᱚᱱ ᱤᱧ ᱮᱢᱚᱜ ᱟᱹᱧ, ᱧᱮᱞᱟᱹᱧ, ᱚᱱᱟᱧ ᱛᱚᱨᱡᱚᱢᱟᱭᱟᱹᱧ᱾ ᱰᱟᱭᱨᱮᱠᱴ ᱚᱱᱫᱷᱚ ᱞᱮᱠᱟ ᱫᱚ ᱤᱧ ᱥᱚᱢᱚᱨᱛᱷᱚᱱ ᱫᱚ ᱵᱟᱹᱧ ᱮᱢᱟ᱾ ᱤᱧ ᱫᱚ ᱚᱱᱫᱷᱚ ᱵᱷᱚᱠᱛᱚ ᱫᱚᱧ ᱵᱟᱝ, ᱚᱠᱚᱭᱤᱡ ᱚᱱᱫᱷᱚ ᱵᱷᱚᱠᱛᱚ ᱫᱚᱧ ᱵᱟᱝ ᱠᱟᱱᱟ ᱡᱮ ᱤᱧ ᱫᱚ ᱰᱟᱭᱨᱮᱠᱴᱞᱤ ᱚᱱᱫᱷᱚ ᱞᱮᱠᱟ ᱤᱧᱤᱧ ᱥᱚᱢᱚᱨᱛᱷᱚᱱᱟ ᱢᱮᱱᱛᱮ᱾ ᱛᱚᱨᱡᱚᱢᱟ ᱦᱚᱸ ᱞᱟᱹᱠᱛᱤᱭᱟᱱᱟ᱾ ᱥᱚᱢᱚᱨᱛᱷᱚᱱ ᱠᱟᱫᱟ ᱢᱤᱫ ᱫᱷᱟᱣ, ᱵᱟᱠᱷᱟᱱ ᱚᱱᱫᱷᱚ ᱞᱮᱠᱟᱧ ᱥᱚᱢᱚᱨᱛᱷᱚᱱᱟ, ᱢᱤᱫ ᱫᱷᱟᱣ ᱥᱚᱢᱚᱨᱛᱷᱚᱱ ᱞᱮᱭᱟᱹᱧ, ᱚᱱᱫᱷᱚᱧ ᱦᱩᱭ ᱞᱮᱱᱟ, ᱥᱚᱢᱚᱨᱛᱷᱚᱱ ᱞᱮᱭᱟᱹᱧ᱾ ᱱᱚᱣᱟ ᱥᱮᱱᱥ ᱛᱤᱧ ᱥᱚᱢᱚᱨᱛᱷᱚᱱ ᱞᱮᱫ ᱛᱟᱦᱮᱱᱚᱜ ᱡᱮ ᱤᱱ ᱯᱷᱤᱭᱩᱪᱟᱨ ᱟᱞᱮ ᱱᱚᱣᱟ ᱟᱹᱫᱤᱵᱟᱹᱥᱤ ᱮᱨᱤᱭᱟ ᱨᱮ ᱟᱹᱫᱤᱵᱟᱹᱥᱤ ᱴᱷᱮᱱ ᱱᱚᱣᱟ ᱞᱮ ᱯᱨᱚᱪᱟᱨᱟ, ᱯᱨᱚᱥᱟᱨ ᱥᱟᱶᱛᱮ ᱟᱞᱮ ᱟᱹᱫᱤᱵᱟᱹᱥᱤᱭᱟᱜ ᱥᱩᱨᱚᱠᱠᱷᱟ ᱞᱟᱹᱜᱤᱫ ᱛᱮ ᱤᱧ ᱩᱭᱦᱟᱹᱨ ᱞᱮᱫᱟᱹᱧ᱾ ᱢᱮᱱᱠᱷᱟᱱ ᱡᱟᱦᱟᱸ ᱛᱮᱦᱮᱧ ᱰᱤᱢᱟᱱᱰ ᱦᱩᱭᱩᱜ ᱠᱟᱱᱟ, ᱚᱱᱟ ᱫᱚ ᱚᱱᱞᱤ ᱟᱹᱫᱤᱵᱟᱹᱥᱤ ᱠᱚᱣᱟᱜ ᱥᱩᱨᱚᱠᱠᱷᱟ ᱞᱟᱹᱜᱤᱫ ᱛᱮᱫᱚ ᱵᱟᱝᱜᱮ, ᱚᱱᱞᱤ ᱱᱤᱡᱮᱨᱟᱜ ᱯᱚᱞᱤᱴᱤᱠᱟᱞ ᱥᱴᱚᱴᱵᱟᱡᱤ, ᱯᱚᱞᱤᱴᱤᱠᱟᱞ ᱮᱥᱴᱟᱵᱞᱤᱥᱢᱮᱱᱴ ᱞᱟᱹᱜᱤᱫ ᱛᱮᱜᱮ ᱱᱚᱣᱟ ᱫᱚ ᱦᱩᱭᱩᱜ ᱠᱟᱱᱟ ᱢᱮᱱᱛᱮ ᱛᱮᱦᱮᱧ ᱮᱱᱟᱝ ᱤᱧ ᱚᱱᱟ ᱨᱮᱱᱟᱜ, ᱛᱮᱦᱮᱧ ᱮᱱᱟᱝ ᱤᱧᱤᱧ ᱴᱷᱟᱹᱣᱠᱟᱹ ᱠᱟᱹᱱᱟᱹᱧ᱾ ᱚᱱᱞᱤ ᱮᱱᱰ ᱚᱱᱞᱤ ᱥᱴᱚᱴᱵᱟᱡᱤ ᱜᱮ ᱢᱮᱱᱛᱮ᱾ ᱡᱟᱦᱟᱸᱭ ᱦᱚᱲ ᱛᱮᱦᱮᱧ ᱚᱱᱟ ᱨᱟᱡᱽᱡᱚ ᱫᱟᱹᱵᱤ ᱟᱲᱚ ᱨᱮ ᱛᱮᱦᱮᱧ ᱟᱞᱮ ᱥᱤᱠᱠᱷᱟ ᱠᱷᱚᱱᱟᱜ ᱵᱚᱧᱪᱤᱛᱚ ᱞᱮᱭᱟ, ᱥᱣᱟᱥᱛᱷᱚ ᱥᱮᱵᱟ ᱠᱷᱚᱱᱟᱜ ᱵᱚᱧᱪᱤᱛᱚ ᱞᱮᱭᱟ, ᱚᱱᱟ ᱫᱚ ᱯᱷᱮᱠ ᱢᱩଭᱢᱮᱱᱴ ᱵᱟᱵᱚᱱ ᱢᱮᱛᱟᱜ ᱠᱟᱱᱟ, ᱪᱮᱫ ᱵᱚᱱ ᱢᱮᱛᱟᱜᱼᱟ? ᱟᱵᱚ ᱨᱟᱭᱨᱚᱝᱯᱩᱨ ᱦᱩᱭᱮᱱ, ᱠᱚᱨᱚᱧᱡᱤᱭᱟ ᱦᱩᱭᱮᱱ, ᱵᱟᱢᱚᱱᱜᱷᱟᱹᱴᱤ ᱦᱩᱭᱮᱱ, ᱯᱟᱸᱪᱯᱤᱲ ᱦᱩᱭᱮᱱ, ᱱᱚᱣᱟ ᱮᱨᱤᱭᱟ ᱨᱮᱱ ᱦᱚᱲ ᱠᱚ ᱛᱮᱦᱮᱧ ᱟᱵᱚ ᱞᱟᱹᱠᱛᱤᱭᱟᱱᱟ, ᱩᱭᱦᱟᱹᱨ ᱞᱟᱹᱠᱛᱤᱭᱟᱱᱟ᱾ ᱛᱮᱦᱮᱧ ᱪᱮᱫᱟᱜ ᱵᱟᱨᱤᱯᱟᱫᱟ ᱥᱨᱤᱨᱟᱢᱪᱚᱸᱫᱽᱨᱚ ᱵᱷᱚᱸᱡᱽ, ᱥᱚᱨᱤ, ᱟᱵᱚ ᱵᱟᱨᱤᱯᱟᱫᱟ ᱨᱮ ᱯᱚᱱᱰᱤᱛ ᱨᱚᱜᱷᱩᱱᱟᱛᱷ ᱢᱩᱨᱢᱩ ᱢᱮᱰᱤᱠᱮᱞ ᱠᱚᱞᱮᱡᱽ ᱦᱩᱭᱮᱱ ᱛᱟᱭᱚᱢ ᱦᱚᱸ ᱪᱮᱫᱟᱜ ᱰᱤᱥᱴᱨᱤᱠᱴ ᱦᱮᱰᱠᱩᱣᱟᱴᱚᱨ ᱦᱚᱥᱯᱤᱴᱟᱞ ᱡᱚᱥᱤᱯᱩᱨ ᱛᱮ, ᱨᱟᱭᱨᱚᱝᱯᱩᱨ ᱟᱨ ᱠᱚᱨᱚᱧᱡᱤᱭᱟ ᱨᱮᱱᱟᱜ ᱢᱟᱡᱷᱟᱢᱟᱡᱷᱤ ᱥᱛᱷᱚᱞ ᱡᱚᱥᱤᱯᱩᱨ, ᱡᱚᱥᱤᱯᱩᱨ ᱛᱮ ᱥᱤᱯᱷᱴ ᱟᱹᱜᱩ ᱞᱟᱹᱜᱤᱫ ᱛᱮ ᱪᱮᱫᱟᱜ ᱵᱟᱠᱚ ᱨᱮᱵᱮᱱ ᱠᱟᱱᱟ? ᱪᱮᱫᱟᱜ ᱚᱱᱟ ᱦᱚᱸᱠᱚ ᱥᱟᱵ ᱫᱚᱦᱚ ᱟᱠᱟᱫ ᱜᱮᱭᱟ ᱠᱚ, ᱦᱟᱹᱲᱩᱵ ᱠᱟᱛᱮ ᱠᱚ ᱫᱚᱦᱚ ᱟᱠᱟᱫ? ᱪᱮᱫ ᱪᱮᱠᱟ? ᱠᱟᱨᱚᱱ ᱪᱮᱫ? ᱚᱥᱩᱵᱤᱫᱷᱟ ᱪᱮᱫ? ᱟᱠᱚᱣᱟᱜ ᱚᱥᱩᱵᱤᱫᱷᱟ ᱪᱮᱫ ᱦᱩᱭᱩᱜ ᱠᱟᱱᱟ? ᱡᱩᱫᱤ ᱯᱨᱮᱠᱴᱤᱠᱟᱞ ᱨᱮᱱᱟᱜ ᱚᱥᱩᱵᱤᱫᱷᱟ ᱦᱩᱭᱩᱜᱼᱟ, ᱪᱮᱫ ᱢᱮᱰᱤᱠᱮᱞ ᱠᱚᱞᱮᱡᱽ ᱫᱚ ᱮᱴᱟᱜ ᱦᱚᱲ ᱴᱷᱮᱱᱮ ᱱᱤᱨᱵᱷᱚᱨᱟ? ᱱᱚᱝᱠᱟ ᱜᱮ ᱟᱹᱰᱤᱜᱟᱱ ᱡᱤᱱᱤᱥ ᱩᱭᱦᱟᱹᱨ ᱢᱟ ᱛᱟᱵᱚ ᱟᱵᱚ᱾ ᱨᱟᱭᱨᱚᱝᱯᱩᱨ ᱨᱮᱱ, ᱠᱚᱨᱚᱧᱡᱤᱭᱟ ᱨᱮᱱ ᱦᱩᱭᱮᱱ, ᱟᱵᱚ ᱦᱚᱲ ᱠᱚ ᱟᱹᱰᱤᱜᱟᱱ ᱩᱭᱦᱟᱹᱨ ᱞᱟᱹᱠᱛᱤᱭᱟᱱᱟ ᱛᱮᱦᱮᱧ ᱟᱵᱚᱣᱟᱜ ᱥᱟᱫᱷᱤᱱᱚᱛᱟ ᱞᱟᱹᱜᱤᱫ ᱛᱮ᱾ ᱫᱮᱞᱟ ᱵᱚᱱ ᱛᱮᱦᱮᱧ ᱟᱨ ᱢᱤᱫᱴᱤᱡ ᱱᱟᱣᱟ ᱥᱟᱫᱷᱤᱱᱚᱛᱟ ᱥᱚᱝᱜᱨᱟᱢ ᱵᱚᱱ ᱠᱚᱨᱟᱣᱟ᱾ ᱟᱵᱚ ᱵᱟᱢᱚᱱᱜᱷᱟᱹᱴᱤ ᱯᱟᱸᱪᱯᱤᱲ ᱨᱮᱱ ᱥᱟᱱᱟᱢ ᱦᱚᱲ ᱴᱷᱮᱱ ᱱᱮᱦᱚᱨ ᱛᱟᱦᱮᱱ ᱠᱟᱱᱟ, ᱡᱚᱦᱟᱨ ᱟᱛᱮ ᱟᱯᱮ ᱴᱷᱮᱱ ᱱᱮᱦᱚᱨᱚᱜ ᱠᱟᱹᱱᱟᱹᱧ, ᱫᱮᱞᱟ ᱟᱵᱚ ᱨᱟᱭᱨᱚᱝᱯᱩᱨ ᱨᱮ ᱠᱚᱨᱚᱧᱡᱤᱭᱟ ᱨᱮ ᱥᱤᱠᱠᱷᱟ ᱨᱮᱱᱟᱜ ᱩᱱᱱᱚᱛᱤ ᱞᱟᱹᱜᱤᱫ ᱛᱮ, ᱥᱟᱥᱛᱷᱚ ᱥᱮᱵᱟ ᱨᱮᱱᱟᱜ ᱩᱱᱱᱚᱛᱤ ᱞᱟᱹᱜᱤᱫ ᱛᱮ, ᱵᱮᱴᱟᱨ ᱮᱡᱩᱠᱮᱥᱚᱱ, ᱵᱮᱴᱟᱨ ᱢᱮᱰᱤᱠᱮᱞ ᱧᱟᱢ ᱞᱟᱹᱜᱤᱫ ᱛᱮ, ᱵᱮᱥᱴ ᱢᱮᱰᱤᱠᱮᱞ ᱯᱷᱮᱥᱤᱞᱤᱴᱤ ᱧᱟᱢ ᱞᱟᱹᱜᱤᱫ ᱛᱮ ᱛᱮᱦᱮᱧ ᱟᱵᱚ ᱟᱨ ᱢᱤᱫ ᱥᱟᱫᱷᱤᱱᱚᱛᱟ ᱥᱚᱝᱜᱨᱟᱢ ᱵᱚᱱ ᱟᱹᱜᱩᱭᱟ᱾ ᱚᱱᱟ ᱫᱚᱵᱚᱱ ᱩᱭᱦᱟᱹᱨᱟ, ᱫᱮᱞᱟ ᱵᱚᱱ ᱨᱟᱭᱨᱚᱝᱯᱩᱨ ᱡᱤᱞᱟ ᱧᱩᱛᱩᱢ ᱛᱮ ᱚᱱᱟ ᱟᱵᱚ ᱵᱚᱱ ᱟᱹᱜᱩᱭᱟ ᱟᱨ ᱟᱵᱚᱣᱟᱜ ᱩᱱᱱᱚᱛᱤ ᱵᱚᱱ ᱟᱹᱜᱩᱭᱟ᱾ ᱥᱤᱠᱠᱷᱟ ᱨᱮ ᱩᱱᱱᱚᱛᱤ ᱵᱟᱭ ᱦᱩᱭ ᱞᱮᱱᱠᱷᱟᱱ ᱟᱵᱚ ᱦᱚᱲ ᱵᱟᱵᱚᱱ ᱩᱱᱱᱚᱛᱤ ᱠᱮᱭᱟ᱾ ᱥᱤᱠᱠᱷᱟ ᱨᱮ ᱟᱵᱚ ᱵᱮᱴᱟᱨ ᱮᱡᱩᱠᱮᱥᱚᱱ ᱵᱚᱱ ᱧᱟᱢ ᱠᱮᱭᱟ, ᱢᱟᱱᱮ ᱩᱱᱱᱚᱛᱤ ᱟᱡ ᱛᱮᱜᱮ ᱦᱩᱭᱩᱜᱼᱟ᱾ ᱟᱨ ᱱᱚᱣᱟ ᱞᱟᱹᱜᱤᱫ ᱛᱮᱜᱮ ᱫᱮᱞᱟ ᱵᱚᱱ ᱠᱩᱨᱩᱢᱩᱴᱩᱭᱟ, ᱡᱚᱛᱚ ᱠᱚᱣᱟᱜ ᱜᱮ ᱥᱟᱯᱳᱨᱴ ᱞᱟᱹᱠᱛᱤᱭᱟᱱᱟ᱾ ᱟᱵᱚ ᱨᱟᱭᱨᱚᱝᱯᱩᱨ ᱡᱤᱞᱟ, ᱨᱟᱭᱨᱚᱝᱯᱩᱨ ᱡᱤᱞᱟ ᱦᱩᱭᱩᱜ ᱞᱟᱹᱠᱛᱤᱭᱟᱱᱟ ᱟᱨ ᱵᱚᱱ ᱠᱚᱨᱟᱣ ᱜᱮᱭᱟ᱾ ᱨᱟᱭᱨᱚᱝᱯᱩᱨ ᱡᱤᱞᱟ ᱟᱹᱣᱨᱤ ᱦᱩᱭᱩᱜ ᱵᱷᱳᱨ ᱟᱵᱚᱣᱟᱜ ᱢᱩᱵᱷᱢᱮᱱᱴ ᱡᱟᱹᱥᱛᱤ ᱠᱷᱚᱱ ᱡᱟᱹᱥᱛᱤ ᱵᱚᱱ ᱥᱟᱹᱲᱤᱛᱚᱭᱟ᱾ ᱟᱨᱦᱚᱸ ᱡᱩᱫᱤ, ᱟᱨᱦᱚᱸ ᱚᱠᱚᱭ ᱵᱚᱱ ᱡᱩᱫᱤ ᱵᱚᱱ ᱢᱮᱱᱟ ᱰᱚᱠᱩᱢᱮᱱᱴᱟᱨᱤ ᱮᱵᱷᱤᱰᱮᱱᱥ, ᱱᱚᱣᱟ ᱨᱮᱱᱟᱜ ᱰᱚᱠᱩᱢᱮᱱᱴ ᱥᱚᱫᱚᱨ ᱠᱟᱯᱲᱟᱜ ᱯᱮ ᱢᱮᱱᱛᱮ ᱠᱚᱢᱮᱱᱴ ᱯᱮ, ᱟᱯᱮᱭᱟᱜ ᱱᱚᱢᱵᱚᱨ ᱮᱢᱚᱜ ᱯᱮ ᱫᱚᱨᱠᱟᱨ ᱯᱟᱲᱟᱜ, ᱚᱸᱰᱮ ᱱᱚᱣᱟ ᱰᱚᱠᱩᱢᱮᱱᱴ ᱨᱮᱱᱟᱜ ᱯᱷᱳᱴᱳ ᱠᱟᱛᱮ PDF copy ᱟᱯᱮ ᱴᱷᱮᱱᱤᱧ ᱵᱷᱮᱡᱟ ᱫᱟᱲᱮᱭᱟᱜᱼᱟ᱾ ᱯᱨᱚᱢᱟᱱ ᱞᱮᱠᱟᱛᱮ ᱪᱮᱫ ᱦᱩᱭ ᱞᱮᱱᱟ, ᱪᱮᱫ ᱪᱮᱠᱟ ᱦᱩᱭ ᱞᱮᱱᱟ, ᱯᱨᱚᱢᱟᱱ ᱟᱯᱮ ᱦᱚᱸ ᱧᱮᱞ ᱯᱮ, ᱤᱧ ᱥᱩᱢᱩᱝ ᱫᱚ ᱵᱟᱝᱟ, ᱧᱮᱞᱚᱜ ᱠᱟᱱ ᱜᱮᱭᱟ ᱯᱟᱞᱮ ᱛᱟᱵᱚ ᱥᱠᱨᱤᱱ ᱨᱮ᱾ ᱡᱚᱛᱚ ᱠᱚᱜᱮ ᱱᱤᱱᱟᱹᱜ ᱜᱮ ᱢᱮᱱ ᱠᱟᱛᱮ ᱱᱚᱣᱟ ᱵᱷᱤᱰᱤᱭᱳ ᱠᱷᱚᱱᱟᱜ ᱵᱤᱫᱟᱹᱭ ᱤᱫᱤᱭᱟᱹᱧ᱾ ᱛᱮᱦᱮᱧᱟᱜ ᱜᱟᱞᱚᱪ ᱱᱚᱰᱮ ᱜᱮᱵᱚᱱ, ᱱᱤᱱᱟᱹᱜ ᱨᱮᱜᱮ ᱵᱚᱱ ᱫᱚᱦᱚᱭᱟ᱾ ᱢᱮᱱᱠᱷᱟᱱ ᱜᱟᱞᱚᱪ ᱠᱷᱚᱱᱟᱜ ᱪᱟᱞᱟᱜ ᱢᱟᱲᱟᱝ ᱨᱮ ᱫᱮᱞᱟ ᱵᱚᱱ ᱟᱨᱦᱚᱸ ᱩᱱᱤ ᱜᱩᱨᱩ ᱜᱚᱢᱠᱮ ᱜᱩᱨᱩ ᱜᱚᱢᱠᱮ ᱴᱷᱮᱱ ᱦᱚᱸ ᱟᱵᱚ ᱜᱚᱰ ᱡᱚᱦᱟᱨ ᱠᱟᱛᱮ, ᱜᱚᱰ ᱡᱚᱦᱟᱨᱚᱜ ᱟᱵᱚᱱ, ᱩᱭᱦᱟᱹᱨᱮᱭᱟ ᱵᱚᱱ᱾ ᱜᱩᱨᱩ ᱜᱚᱢᱠᱮ ᱦᱤᱛᱞᱟᱹᱭ, ᱜᱩᱨᱩ ᱜᱚᱢᱠᱮ ᱦᱤᱛᱞᱟᱹᱭ, ᱜᱩᱨᱩ ᱜᱚᱢᱠᱮ ᱦᱤᱛᱞᱟᱹᱭ᱾ ᱜᱩᱨᱩ ᱜᱚᱢᱠᱮ ᱴᱷᱮᱱ ᱤᱧᱟᱹᱜ ᱞᱟᱥᱟᱲᱦᱮᱫ ᱡᱚᱦᱟᱨ, ᱥᱟᱶᱛᱮ ᱵᱷᱚᱸᱡᱽ ᱵᱤᱨ ᱥᱩᱱᱟᱹᱨᱟᱢ ᱥᱚᱨᱮᱱ, ᱩᱱᱤ ᱴᱷᱮᱱ ᱦᱚᱸ ᱤᱧ ᱜᱚᱰ ᱡᱚᱦᱟᱨ ᱠᱟᱛᱮ ᱟᱡ ᱴᱷᱮᱱ ᱥᱚᱨᱚᱜᱽᱯᱩᱨᱤ ᱢᱮᱱᱟᱭ ᱨᱮᱦᱚᱸ, ᱟᱡ ᱴᱷᱮᱱ ᱱᱟᱯᱟᱭ ᱵᱩᱫᱽᱫᱷᱤ ᱫᱤᱥᱟᱹ ᱵᱚᱱ ᱠᱷᱚᱡᱚᱜ ᱟᱵᱚᱱ, ᱡᱮ ᱱᱚᱣᱟ ᱠᱟᱹᱢᱤ ᱦᱚᱨᱟ ᱞᱮ ᱡᱤᱛᱠᱟᱹᱨᱚᱜ ᱢᱟᱞᱮ, ᱡᱤᱛᱠᱟᱹᱨ ᱰᱟᱦᱟᱨ ᱛᱮ ᱟᱹᱭᱩᱨ ᱠᱟᱞᱮ ᱢᱮ, ᱦᱚᱨ ᱰᱟᱦᱟᱨ ᱩᱫᱩᱜ ᱟᱞᱮ ᱢᱮ᱾ ᱟᱡ ᱴᱷᱮᱱ ᱱᱮᱦᱚᱨ ᱠᱟᱛᱮ ᱛᱮ ᱟᱯᱮ ᱠᱚ ᱵᱤᱫᱟᱹᱭ ᱤᱫᱤᱭᱮ, ᱥᱟᱱᱟᱢ ᱠᱚᱴᱷᱮᱱ ᱡᱚᱦᱟᱨ᱾